ᱱᱤᱛᱚᱜ ᱢᱟᱹᱡᱷᱤ ᱚᱸᱰᱮᱭ ᱵᱮᱱᱟᱣ ᱨᱟᱠᱟᱵ ᱠᱚᱜ ᱠᱮᱭᱟ, ᱵᱚᱝᱥᱚ ᱯᱚᱨ ᱵᱚᱝᱥᱚ ᱵᱟᱭ ᱦᱩᱭ ᱠᱚᱜ ᱠᱮᱭᱟ᱾ ᱯᱟᱞᱮᱱ ᱰᱟᱹᱱ ᱜᱮᱭ ᱛᱟᱦᱮᱸ ᱠᱟᱱᱟ ᱭᱟ, ᱜᱚᱡ ᱟᱠᱟᱱᱟᱭ, ᱥᱩᱠ ᱥᱟᱱᱛᱤ ᱨᱮᱞᱮ ᱛᱟᱦᱮᱱᱟ᱾ ᱢᱟᱥᱮ ᱟᱫᱚ ᱵᱚ ᱪᱤᱱᱛᱟᱹᱭ ᱢᱟ, ᱡᱟᱦᱟᱸᱭ ᱠᱚᱠᱚ ᱰᱟᱹᱱ ᱧᱩᱛᱩᱢ ᱛᱮ ᱠᱩᱴᱟᱹᱢ ᱜᱚᱡ ᱠᱮᱫᱮᱭᱟ᱾ ᱛᱤᱱᱟᱹᱜ ᱜᱟᱛᱮ ᱜᱟᱶᱛᱟ ᱥᱮ ᱥᱚᱝᱜᱚᱴᱷᱚᱱ ᱠᱚ ᱢᱮᱱᱟᱜ ᱠᱚᱣᱟ, ᱥᱚᱢᱟᱡᱽ ᱥᱩᱫᱷᱟᱹᱨ, ᱯᱨᱚᱛᱷᱚᱢ ᱥᱚᱢᱟᱡᱽ ᱵᱟᱵᱚᱱ ᱥᱩᱫᱷᱟᱹᱨ ᱞᱮᱠᱷᱟᱱ ᱟᱵᱚ ᱞᱟᱦᱟ ᱥᱮᱫ ᱢᱟᱲᱟᱝ ᱥᱮᱱ ᱵᱟᱵᱚᱱ ᱪᱟᱞᱟᱣ ᱫᱟᱲᱮᱭᱟᱜᱼᱟ᱾ ᱦᱳᱭ ᱢᱟ ᱥᱟᱱᱟᱢ ᱫᱤᱥᱚᱢ ᱦᱚᱲ ᱠᱚ, ᱛᱚ ᱱᱚᱣᱟ ᱵᱤᱸᱫᱩ ᱪᱟᱸᱫᱟᱱ ᱤᱭᱩᱴᱩᱵᱽ ᱪᱮᱱᱮᱞ ᱥᱟᱶᱛᱮ ᱟᱨᱦᱚᱸ ᱢᱤᱫᱴᱮᱱ ᱤᱭᱩᱴᱩᱵᱽ ᱪᱮᱱᱮᱞ ᱮ ᱥᱚᱦᱚᱨ ᱥᱮᱴᱮᱨ ᱟᱠᱟᱱᱟ, ᱢᱮᱱᱫᱚ ᱵᱤᱸᱫᱩ ᱪᱟᱸᱫᱟᱱ ᱤᱭᱩᱴᱩᱵᱽ ᱪᱮᱱᱮᱞ ᱥᱟᱶᱛᱮ ᱥᱟᱶᱛᱟ ᱮᱵᱷᱮᱱ ᱤᱭᱩᱴᱩᱵᱽ ᱪᱮᱱᱮᱞ᱾ ᱛᱚ ᱛᱤᱦᱤᱧ ᱟᱨᱦᱚᱸ ᱚᱱᱠᱟᱱᱟᱜ ᱠᱷᱚᱵᱚᱨ ᱟᱛᱮᱫ, ᱟᱨᱦᱚᱸ ᱚᱱᱠᱟᱱᱟᱜ ᱰᱚᱜᱚᱨ ᱟᱛᱮᱧ ᱥᱮᱴᱮᱨᱮᱱᱟ ᱟᱯᱮ ᱠᱚ ᱛᱟᱞᱟᱨᱮ᱾ ᱫᱚ ᱛᱤᱦᱤᱧ ᱫᱚᱵᱚᱱ ᱟᱸᱡᱚᱢᱟ, ᱛᱤᱦᱤᱧ ᱱᱚᱣᱟ ᱠᱷᱚᱵᱚᱨ ᱫᱚ ᱦᱩᱭᱩᱜ ᱠᱟᱱᱟ ᱢᱤᱫ ᱫᱩᱠᱷᱟᱹᱞᱤ ᱠᱷᱚᱵᱚᱨ ᱟᱛᱮᱫ ᱤᱧ ᱥᱮᱴᱮᱨ ᱟᱠᱟᱱᱟ ᱱᱚᱣᱟ ᱜᱨᱟᱣᱩᱱᱰ ᱡᱤᱨᱳ ᱨᱮ᱾ ᱱᱚᱣᱟ ᱫᱚᱵᱚᱱ ᱟᱸᱡᱚᱢ ᱮᱫᱟ ᱱᱚᱣᱟ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱯᱟᱲᱟ ᱛᱷᱟᱱᱟ ᱨᱮᱱᱟᱝ ᱟᱱᱟᱲᱟ ᱯᱷᱟᱹᱲᱤ ᱠᱷᱚᱱ᱾ ᱟᱫᱚ ᱛᱤᱦᱤᱧ ᱱᱚᱰᱮ ᱠᱚ ᱥᱮᱴᱮᱨ ᱟᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱮᱸᱜᱮᱞ ᱥᱟᱨ, ᱥᱮᱸᱜᱮᱞ ᱠᱟᱹᱢᱤᱭᱟᱹ ᱠᱚ, ᱥᱮᱸᱜᱮᱞ ᱞᱤᱰᱟᱨ ᱠᱚ᱾ ᱚᱱᱟ ᱥᱟᱶᱛᱮ ᱛᱤᱦᱤᱧ ᱟᱨᱚ ᱵᱚᱱ ᱧᱮᱞ ᱠᱟᱜᱼᱟ, ᱟᱨᱚ ᱜᱚᱢᱠᱮ ᱠᱚ ᱥᱮᱴᱮᱨ ᱟᱠᱟᱱᱟ ᱟᱭᱢᱟ ᱥᱟᱺᱜᱤᱧ ᱠᱷᱚᱱ᱾ ᱛᱟᱦᱚᱞᱮ ᱱᱩᱠᱩ ᱠᱚᱣᱟᱜ ᱠᱟᱛᱷᱟ ᱵᱚᱱ ᱦᱟᱛᱟᱣᱟ᱾ ᱛᱤᱦᱤᱧ ᱱᱚᱰᱮ ᱪᱮᱫᱟᱜ ᱠᱚ ᱥᱮᱴᱮᱨ ᱮᱱᱟ, ᱪᱮᱫ ᱠᱟᱨᱚᱱ ᱛᱮᱠᱚ ᱥᱮᱴᱮᱨ ᱮᱱᱟ, ᱥᱟᱱᱟᱢ ᱞᱮᱠᱟᱱᱟᱜ ᱠᱟᱛᱷᱟ ᱵᱚᱱ ᱠᱩᱞᱤ ᱠᱚᱣᱟ᱾ ᱠᱩᱞᱤ ᱠᱟᱛᱮ ᱫᱤᱥᱚᱢ ᱦᱚᱲ ᱛᱟᱞᱟᱨᱮ ᱱᱤᱭᱟᱹᱧ ᱥᱚᱫᱚᱨᱟ ᱱᱚᱣᱟ ᱥᱳᱥᱟᱞ ᱢᱤᱰᱤᱭᱟ ᱛᱟᱞᱟᱛᱮ᱾ ᱦᱳᱭ ᱢᱟ ᱜᱚᱢᱠᱮ, ᱱᱚᱣᱟ ᱵᱤᱸᱫᱩ ᱪᱟᱸᱫᱟᱱ ᱟᱨ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱨᱦᱟᱣ ᱟᱨ ᱡᱚᱦᱟᱨ᱾ ᱡᱚᱦᱟᱨ᱾ ᱜᱚᱢᱠᱮ, ᱟᱵᱮᱱᱟᱜ ᱩᱯᱨᱩᱢ? ᱤᱧᱟᱹᱜ ᱧᱩᱛᱩᱢ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ ᱥᱟᱶᱛᱮ ᱠᱮᱱᱫᱨᱤᱭᱚ ᱥᱚᱵᱷᱟᱯᱚᱛᱤ ᱥᱮᱸᱜᱮᱞ ᱥᱟᱨᱱᱟ ᱫᱷᱚᱨᱚᱢ ᱢᱟᱰᱣᱟ᱾ ᱛᱚ ᱱᱚᱣᱟ ᱵᱤᱸᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ᱾ ᱦᱳᱭ ᱢᱟ, ᱛᱮᱦᱮᱧ ᱱᱚᱣᱟ ᱯᱟᱲᱟ ᱛᱷᱟᱱᱟ ᱨᱮᱱᱟᱜ ᱟᱱᱟᱲᱮ ᱯᱷᱟᱹᱲᱤ ᱨᱮ ᱪᱮᱫᱟᱜ, ᱪᱮᱫ ᱠᱷᱟᱹᱛᱤᱨ ᱯᱮ ᱥᱮᱴᱮᱨ ᱟᱠᱟᱱᱟ? ᱛᱚ ᱥᱟᱱᱟᱢ ᱫᱤᱥᱚᱢ ᱦᱚᱲ ᱠᱚ ᱛᱷᱚᱲᱟ ᱞᱟᱹᱭ ᱥᱚᱫᱚᱨ ᱟᱠᱚ ᱯᱮ᱾ ᱛᱤᱦᱤᱧ ᱯᱩᱨᱩᱞᱤᱭᱟᱹ ᱡᱮᱞᱟ ᱨᱮᱭᱟᱜ ᱯᱟᱲᱟ ᱵᱞᱚᱠ ᱟᱱᱟᱲᱟ ᱯᱷᱟᱹᱲᱤ ᱠᱷᱚᱱ ᱱᱚᱜᱼᱚᱭ ᱱᱚᱰᱮ ᱞᱮ ᱥᱮᱴᱮᱨᱮᱱᱟ᱾ ᱟᱨ ᱱᱚᱣᱟ ᱥᱮᱴᱮᱨᱚᱜ ᱨᱮᱭᱟᱜ ᱢᱩᱞ ᱵᱤᱥᱚᱭ ᱫᱚ ᱱᱤᱭᱟᱹ ᱠᱟᱱᱟ, ᱪᱟᱞᱟᱣᱮᱱ 20 ᱚᱠᱴᱳᱵᱚᱨ ᱦᱤᱞᱳᱜ ᱥᱤᱸᱜᱟᱹᱲ ᱵᱮᱲᱟ 7 ᱵᱟᱡᱟ ᱥᱮᱫ ᱥᱳᱥᱟᱞ ᱢᱤᱰᱤᱭᱟ ᱛᱮ ᱥᱟᱱᱟᱢ ᱦᱚᱲ ᱵᱚ ᱵᱟᱰᱟᱭ ᱧᱟᱢ ᱞᱮᱜᱼᱟ᱾ ᱟᱨ ᱱᱚᱣᱟ ᱨᱮᱭᱟᱜ ᱜᱟᱹᱦᱤᱨ ᱢᱮᱴᱟᱨ ᱟᱞᱮ ᱪᱟᱯᱚᱲᱤ ᱟᱹᱛᱩ ᱨᱮ ᱥᱮᱱ ᱠᱟᱛᱮᱫ ᱯᱤᱲᱤᱛ ᱯᱚᱨᱤᱵᱟᱨ ᱴᱷᱮᱱ ᱧᱟᱯᱟᱢ ᱠᱟᱛᱮᱫ ᱯᱩᱝᱠᱷᱟ ᱯᱩᱝᱠᱷᱤ ᱵᱷᱟᱵᱽ ᱠᱟᱛᱮᱫ ᱩᱱᱠᱩ ᱴᱷᱮᱱ ᱠᱷᱚᱱᱟᱜ ᱟᱞᱮ ᱛᱚᱞᱟᱥ ᱞᱮ ᱦᱟᱛᱟᱣ ᱠᱮᱜᱼᱟ, ᱡᱟᱦᱟᱸ ᱫᱚ ᱯᱚᱫᱚᱵᱤ ᱴᱩᱰᱩ ᱧᱩᱛᱩᱢᱟᱱ 37 ᱵᱚᱪᱷᱚᱨ ᱨᱮ ᱢᱤᱫ ᱛᱤᱨᱞᱟᱹ ᱠᱩᱴᱟᱹᱢ ᱠᱟᱛᱮ ᱠᱚ ᱜᱚᱡ ᱠᱮᱫᱮᱭᱟ ᱰᱟᱹᱱ ᱧᱩᱛᱩᱢ ᱛᱮ᱾ ᱟᱫᱚ ᱰᱟᱹᱱ ᱛᱟᱦᱮᱸ ᱠᱟᱱᱟᱭ ᱪᱮ ᱵᱟᱝᱟ, ᱚᱱᱟ ᱨᱮᱭᱟᱜ ᱨᱤᱯᱳᱨᱴ ᱠᱟᱞᱮᱠᱴ ᱠᱮᱜᱼᱟ ᱞᱮ᱾ ᱟᱨ ᱚᱱᱟ ᱨᱮᱭᱟᱜ ᱵᱤᱥᱚᱭ ᱩᱱᱠᱩ ᱥᱟᱞᱟᱜ ᱛᱩᱝᱠᱷᱤ ᱛᱚᱝᱠᱟᱥ ᱨᱮ ᱨᱚᱲ ᱜᱟᱞᱢᱟᱨᱟᱣ ᱠᱮᱜᱼᱟ ᱡᱮ ᱟᱹᱫᱤᱵᱟᱹᱥᱤ ᱥᱚᱢᱟᱡᱽ ᱨᱮ ᱱᱚᱜᱼᱚᱭ ᱡᱮ ᱰᱟᱹᱱ ᱧᱩᱛᱩᱢ ᱛᱮ ᱜᱚᱴᱟ ᱵᱷᱟᱨᱚᱛ ᱫᱤᱥᱚᱢ ᱨᱮᱜᱮ ᱟᱹᱫᱤᱵᱟᱹᱥᱤ ᱢᱚᱦᱤᱞᱟ ᱠᱚ ᱜᱚᱡ ᱜᱚᱯᱚᱡᱚᱜ ᱠᱟᱱᱟ, ᱱᱚᱣᱟ ᱫᱚ ᱟᱹᱰᱤ ᱢᱟᱨᱟᱝ ᱥᱚᱢᱟᱡᱽ ᱨᱮᱭᱟᱜ ᱠᱚᱞᱚᱝᱠᱚ ᱠᱟᱱᱟ᱾ ᱦᱤᱱᱫᱩ ᱥᱚᱢᱟᱡᱽ ᱨᱮ ᱡᱮᱢᱚᱱ ᱱᱚᱝᱠᱟᱱᱟᱜ ᱥᱚᱛᱤᱫᱟᱦᱚ ᱯᱨᱚᱛᱷᱟ ᱛᱟᱦᱮᱸ ᱠᱟᱱᱟ, ᱴᱷᱤᱠ ᱚᱱᱠᱟ ᱜᱮ ᱟᱹᱫᱤᱵᱟᱹᱥᱤ ᱥᱚᱢᱟᱡᱽ ᱨᱮᱦᱚᱸ ᱱᱤᱛ ᱱᱚᱣᱟ ᱰᱟᱹᱭᱱᱤ ᱫᱚ, ᱰᱟᱹᱱ ᱯᱨᱚᱛᱷᱟ ᱫᱚ ᱟᱵᱚᱣᱟᱜ ᱥᱚᱢᱟᱡᱽ ᱨᱮᱭᱟᱜ ᱠᱚᱞᱚᱝᱠᱚ ᱠᱟᱱᱟ᱾ ᱟᱨ ᱱᱚᱣᱟ ᱪᱮᱫ ᱞᱮᱠᱟ ᱨᱮᱵᱚ ᱪᱟᱵᱟᱭᱟ? ᱱᱚᱝᱠᱟᱱ ᱡᱟᱦᱟᱸᱭ ᱫᱳᱥ ᱨᱮᱠᱚ ᱫᱳᱥᱤᱛᱟᱨᱚᱜ ᱠᱟᱱᱟ, ᱩᱱᱠᱩ ᱪᱮᱫ ᱞᱮᱠᱟᱨᱮ ᱠᱚᱴᱷᱳᱨ ᱠᱷᱚᱡ ᱠᱚᱴᱷᱳᱨ ᱥᱟᱹᱥᱛᱤ ᱵᱚ ᱮᱢ ᱫᱟᱲᱮᱭᱟᱠᱚᱣᱟ, ᱱᱚᱣᱟ ᱵᱤᱥᱚᱭ ᱤᱫᱤ ᱠᱟᱛᱮᱫ ᱜᱮ ᱟᱞᱮ ᱱᱚᱰᱮᱱᱤᱡ ᱯᱨᱚᱥᱟᱥᱚᱱ ᱥᱟᱞᱟᱜ ᱞᱮ ᱨᱚᱯᱚᱲᱮᱱᱟ ᱟᱨ ᱢᱤᱫ ᱠᱟᱜᱚᱡᱽ ᱥᱟᱠᱟᱢ ᱦᱚᱸᱞᱮ ᱮᱢᱟᱫᱮᱭᱟ᱾ ᱚᱱᱟᱨᱮ ᱢᱩᱞ ᱱᱤᱭᱟᱹ ᱜᱮ ᱫᱟᱹᱭᱤ ᱟᱞᱮᱭᱟᱜ ᱛᱟᱦᱮᱸ ᱠᱟᱱᱟ, ᱫᱟᱹᱵᱤ ᱛᱟᱦᱮᱸ ᱠᱟᱱᱟ ᱡᱮ ᱟᱹᱫᱤᱵᱟᱹᱥᱤ ᱥᱚᱢᱟᱡᱽ ᱨᱮ ᱛᱮᱦᱮᱧ ᱥᱟᱢᱟᱡᱤᱠ ᱵᱮᱵᱚᱥᱛᱷᱟ ᱨᱮ ᱡᱟᱦᱟᱸ ᱟᱹᱛᱩ ᱟᱹᱛᱩ ᱢᱮᱱᱟᱜ ᱟᱠᱟᱫ ᱛᱟᱵᱚᱱᱟ, ᱡᱟᱦᱟᱸ ᱫᱚ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱫᱚ ᱟᱹᱰᱤ ᱫᱤᱱ ᱠᱷᱚᱱᱟᱜ ᱜᱮ ᱱᱚᱣᱟ ᱵᱚᱝᱥᱚᱨ ᱯᱚᱨ ᱵᱚᱝᱥᱚ ᱢᱟᱹᱡᱷᱤ ᱠᱚ ᱵᱮᱱᱟᱣ ᱦᱤᱡᱩᱜ ᱠᱟᱱᱟ᱾ ᱱᱩᱠᱩ ᱫᱚ ᱚᱞᱚᱜ ᱵᱟᱠᱚ ᱵᱟᱰᱟᱭᱟ, ᱱᱩᱠᱩ ᱫᱚ ᱵᱩᱞᱩᱜ ᱟᱠᱚ ᱟᱨ ᱥᱚᱝᱵᱤᱫᱷᱟᱱ ᱨᱮᱭᱟᱜ ᱠᱟᱹᱱᱩᱱ ᱪᱮᱫ ᱦᱚᱸ ᱩᱱᱠᱩ ᱵᱟᱠᱚ ᱵᱟᱰᱟᱭᱟ᱾ ᱥᱟᱢᱟᱡᱤᱠ, ᱫᱷᱟᱨᱢᱤᱠ, ᱨᱟᱡᱽᱱᱳᱭᱛᱤᱠ ᱱᱩᱠᱩ ᱴᱷᱮᱱ ᱜᱮᱭᱟᱱ ᱵᱟᱹᱱᱩᱜ ᱟᱠᱟᱫᱟ᱾ ᱟᱨ ᱱᱚᱜᱼᱚ ᱱᱚᱝᱠᱟᱱ ᱦᱚᱲ ᱜᱮ ᱟᱵᱚ ᱵᱚᱝᱥᱚᱨ ᱯᱚᱨ ᱵᱚᱝᱥᱚ ᱠᱚ ᱢᱟᱹᱡᱷᱤ ᱦᱤᱡᱩᱜ ᱠᱟᱱᱟ᱾ ᱟᱨ ᱱᱩᱠᱩ ᱠᱚᱣᱟᱜ ᱠᱟᱨᱚᱱ ᱛᱮᱜᱮ ᱟᱵᱚᱣᱟᱜ ᱥᱚᱢᱟᱡᱽ ᱵᱮᱵᱚᱥᱛᱷᱟ ᱨᱮ ᱨᱩᱢᱩᱜ ᱞᱮᱠᱟᱱ, ᱵᱩᱞᱩᱜ ᱞᱮᱠᱟᱱ, ᱰᱟᱹᱱ ᱧᱩᱛᱩᱢ ᱛᱮ ᱱᱚᱝᱠᱟᱱᱟᱜ ᱠᱟᱹᱢᱤ ᱪᱟᱞᱟᱜ ᱠᱟᱱᱟ᱾ ᱱᱩᱠᱩ ᱡᱩᱫᱤ ᱪᱮᱸᱜᱷᱟ ᱪᱮᱛᱱᱟ ᱟᱨ ᱥᱚᱡᱟᱜᱽ ᱠᱚ ᱛᱟᱦᱮᱸ ᱠᱚᱜ ᱠᱮᱭᱟ, ᱱᱩᱠᱩ ᱡᱩᱫᱤ ᱥᱤᱠᱠᱷᱤᱛᱚ ᱢᱟᱹᱡᱷᱤ ᱚᱸᱰᱮ ᱵᱮᱱᱟᱣ ᱨᱟᱠᱟᱵ ᱠᱚᱜ ᱠᱮᱭᱟ, ᱵᱚᱝᱥᱚᱨ ᱯᱚᱨ ᱵᱚᱝᱥᱚ ᱵᱟᱭ ᱦᱩᱭ ᱠᱚᱜ ᱠᱮᱭᱟ, ᱛᱟᱦᱚᱞᱮ ᱠᱷᱟᱱ ᱱᱚᱜᱼᱚ ᱱᱚᱝᱠᱟᱱᱟᱜ ᱫᱩᱠ ᱵᱟᱵᱚ ᱧᱮᱞ ᱛᱤᱭᱳᱜ ᱫᱟᱲᱮᱭᱟᱜ ᱠᱮᱭᱟ ᱥᱮ ᱵᱟᱵᱚ ᱧᱮᱞ ᱠᱮᱭᱟ᱾ ᱟᱫᱚ ᱟᱞᱮᱭᱟᱜ ᱢᱮᱱ, ᱱᱚᱜᱼᱚ ᱱᱚᱝᱠᱟᱱᱟᱜ ᱫᱩᱠ ᱥᱟᱦᱟᱭ ᱞᱟᱹᱜᱤᱫ ᱛᱮ ᱡᱚᱛᱚ ᱦᱚᱲ ᱡᱩᱢᱤᱫᱚᱜ ᱞᱟᱜᱟᱣ ᱵᱚᱱᱟ, ᱢᱤᱫᱚᱜ ᱞᱟᱜᱟᱣ ᱵᱚᱱᱟ ᱟᱨ ᱱᱚᱣᱟ ᱨᱮᱭᱟᱜ ᱞᱟᱹᱲᱦᱟᱹᱭ ᱞᱟᱜᱟᱣ ᱵᱚᱱᱟ᱾ ᱟᱨ ᱦᱳᱭ ᱚᱱᱟ ᱨᱮᱱᱟᱜ ᱵᱤᱥᱚᱭ ᱤᱫᱤ ᱠᱟᱛᱮᱫ ᱜᱮ ᱟᱞᱮ ᱚᱸᱰᱮ ᱛᱷᱟᱱᱟ ᱥᱟᱞᱟᱜ ᱞᱮ ᱧᱟᱯᱟᱢᱮᱱᱟ ᱟᱨ ᱱᱚᱣᱟ ᱠᱟᱛᱷᱟ ᱞᱮ ᱞᱟᱹᱭ ᱥᱚᱫᱚᱨ ᱟᱫᱮᱭᱟ ᱡᱮ ᱱᱚᱜᱼᱚᱭ ᱡᱮ ᱟᱞᱮᱭᱟᱜ ᱥᱚᱢᱟᱡᱽ ᱨᱮ ᱱᱚᱜᱼᱚ ᱱᱚᱝᱠᱟᱱᱟᱜ ᱨᱩᱢᱩᱜ ᱵᱩᱞᱩᱜ, ᱰᱟᱹᱱ ᱰᱟᱱᱚᱢ, ᱦᱤᱝᱥᱟᱹ ᱢᱮᱱᱟᱜ ᱟᱠᱟᱫᱟ, ᱱᱚᱣᱟ ᱥᱚᱢᱟᱡᱽ ᱠᱷᱚᱱᱟᱜ ᱪᱮᱫ ᱞᱮᱠᱟ ᱨᱮᱞᱮ ᱜᱚᱲᱚ ᱫᱟᱲᱮᱭᱟᱜᱼᱟ, ᱱᱚᱣᱟ ᱞᱮ ᱪᱟᱵᱟ ᱫᱟᱲᱮᱭᱟᱜᱼᱟ, ᱱᱚᱣᱟ ᱨᱮᱭᱟᱜ ᱯᱩᱨᱟᱹ ᱫᱟᱭᱤ ᱫᱚ ᱯᱨᱚᱥᱟᱥᱚᱱ᱾ ᱯᱨᱚᱥᱟᱥᱚᱱ ᱡᱩᱫᱤ ᱱᱚᱣᱟᱭ ᱜᱚᱲᱚᱭ ᱮᱢᱚᱜᱼᱟ, ᱛᱟᱦᱚᱞᱮ ᱠᱷᱟᱱ ᱜᱮ ᱱᱚᱣᱟ ᱪᱟᱵᱟᱜᱼᱟ᱾ ᱦᱤᱱᱫᱩ ᱥᱚᱢᱟᱡᱽ ᱨᱮ ᱡᱮᱢᱚᱱ ᱥᱚᱛᱤᱫᱟᱦᱚ ᱯᱨᱚᱛᱷᱟ ᱩᱱᱠᱩ ᱪᱟᱵᱟᱭ ᱞᱟᱹᱜᱤᱫ ᱤᱝᱨᱮᱡᱽ ᱠᱚ ᱜᱚᱲᱚᱣᱟᱫ ᱠᱚ ᱛᱟᱦᱮᱱᱟ, ᱴᱷᱤᱠ ᱚᱱᱠᱟ ᱜᱮ ᱟᱹᱫᱤᱵᱟᱹᱥᱤ ᱥᱚᱢᱟᱡᱽ ᱨᱮᱦᱚᱸ ᱡᱟᱦᱟᱸ ᱱᱚᱜᱼᱚᱭ ᱨᱩᱢᱩᱜ ᱵᱩᱞᱩᱜ ᱰᱟᱹᱱ ᱰᱟᱸᱰᱚᱢ ᱢᱮᱱᱟᱜ ᱟᱠᱟᱜᱼᱟ, ᱯᱨᱚᱥᱟᱥᱚᱱ ᱡᱩᱫᱤ ᱱᱚᱝᱠᱟᱱᱟᱜ ᱪᱮᱛᱟᱱ ᱨᱮ ᱛᱩᱨᱟᱹᱱᱛ ᱮᱠᱥᱮᱱᱮ ᱦᱟᱛᱟᱣᱟ, ᱟᱹᱭᱤᱱ ᱨᱮᱭᱟᱜ ᱰᱟᱦᱟᱨ ᱨᱮᱭ ᱛᱟᱲᱟᱢᱟ, ᱟᱨ ᱚᱱᱠᱟᱱ ᱦᱚᱲ ᱠᱚ ᱡᱮᱞ, ᱡᱚᱨᱤᱢᱟᱱᱟ ᱟᱨ ᱠᱚᱴᱷᱳᱨ ᱥᱟᱹᱥᱛᱤ, ᱯᱷᱟᱹᱥᱤ ᱦᱚᱸ ᱡᱩᱫᱤ ᱮᱢᱟ ᱠᱚᱣᱟ, ᱛᱟᱦᱚᱞᱮ ᱠᱷᱟᱱ ᱫᱟᱨᱟᱭ ᱠᱟᱱ ᱫᱤᱱ ᱨᱮ ᱱᱚᱝᱠᱟᱱᱟᱜ ᱜᱷᱚᱴᱚᱱᱟ ᱟᱵᱚ ᱵᱟᱵᱚ ᱧᱮᱞ ᱧᱟᱢᱟ᱾ ᱢᱮᱱᱠᱷᱟᱱ ᱢᱮᱠᱥᱤᱢᱟᱢ ᱫᱤᱱ ᱨᱮ ᱯᱨᱚᱥᱟᱥᱚᱱ ᱴᱷᱮᱱ ᱠᱷᱚᱱ ᱱᱚᱝᱠᱟ ᱱᱤᱨᱟᱥ ᱠᱟᱛᱷᱟ ᱟᱸᱡᱚᱢᱚᱜᱼᱟ᱾ ᱠᱤᱪᱷᱩ ᱠᱤᱪᱷᱩ ᱡᱤᱱᱤᱥ ᱡᱟᱭᱜᱟ ᱨᱮ ᱛᱷᱟᱱᱟ ᱯᱨᱚᱵᱷᱟᱨᱤ ᱥᱮ ᱛᱷᱟᱱᱟ ᱡᱟᱭᱜᱟ ᱨᱮ ᱥᱮᱱ ᱠᱟᱛᱮᱫ ᱩᱱᱠᱩ ᱠᱚ ᱢᱮᱱᱟ, "ᱱᱚᱣᱟ ᱫᱚ ᱥᱟᱢᱟᱡᱤᱠ ᱢᱮᱴᱟᱨ ᱠᱟᱱ ᱛᱟᱯᱮᱭᱟ᱾" ᱢᱮᱱᱠᱷᱟᱱ ᱱᱚᱣᱟ ᱥᱟᱢᱟᱡᱤᱠ ᱢᱮᱴᱟᱨ ᱵᱟᱝ ᱠᱟᱱᱟ, ᱱᱚᱣᱟ ᱫᱚ ᱠᱨᱤᱢᱤᱱᱟᱞ ᱢᱮᱴᱟᱨ ᱠᱟᱱᱟ᱾ ᱱᱚᱣᱟ ᱫᱚ ᱟᱹᱰᱤ ᱢᱟᱨᱟᱝ ᱫᱳᱥᱤ ᱠᱟᱱᱟ, ᱫᱳᱥ ᱠᱟᱱᱟ᱾ ᱱᱩᱠᱩ ᱫᱚ ᱟᱹᱭᱤᱱ ᱨᱮᱭᱟᱜ ᱥᱟᱡᱟ ᱨᱮ ᱧᱟᱢ ᱫᱚᱨᱠᱟᱨ ᱠᱟᱱᱟ᱾ ᱟᱨ ᱱᱚᱣᱟ ᱜᱮ ᱵᱟᱨ ᱵᱟᱨ ᱩᱱᱠᱩ ᱥᱟᱞᱟᱜ ᱞᱮ ᱫᱟᱹᱵᱤᱭᱮᱫᱼᱟ ᱡᱮ ᱯᱨᱚᱥᱟᱥᱚᱱ ᱱᱚᱣᱟ ᱪᱮᱛᱟᱱ ᱨᱮ ᱮᱠᱥᱮᱱ ᱠᱚ ᱦᱟᱛᱟᱣ ᱢᱟ, ᱠᱚᱴᱷᱳᱨ ᱥᱟᱹᱥᱛᱤ ᱠᱚ ᱧᱟᱢ ᱢᱟ᱾ ᱟᱨ ᱚᱱᱟ ᱥᱟᱶ ᱥᱟᱶᱛᱮ ᱱᱚᱰᱮᱱᱤᱡ ᱡᱟᱦᱟᱸᱭ ᱫᱳᱥᱤᱫᱟᱨ ᱠᱚ, ᱡᱟᱦᱟᱸᱭ ᱠᱚᱠᱚ ᱮᱨᱮᱥᱴ ᱟᱠᱟᱱᱟ, ᱩᱱᱠᱩ ᱪᱮᱛᱟᱱ ᱨᱮ ᱠᱚᱴᱷᱳᱨ ᱟᱹᱭᱤᱱ ᱞᱟᱹᱜᱩᱜ ᱢᱟ᱾ ᱟᱨ ᱱᱤᱛ ᱦᱟᱹᱵᱤᱡ ᱛᱮ ᱡᱟᱦᱟᱸᱭ ᱵᱟᱠᱚ ᱥᱟᱵ ᱟᱠᱟᱱᱟ, ᱵᱟᱠᱚ ᱮᱨᱮᱥᱴ ᱟᱠᱟᱱᱟ, ᱩᱱᱠᱩ ᱞᱟᱜᱮ ᱛᱮ ᱞᱟᱜᱮ ᱠᱚ ᱡᱟᱛᱮ ᱠᱚ ᱮᱨᱮᱥᱴᱚᱜ ᱢᱟ, ᱱᱚᱣᱟ ᱫᱟᱹᱵᱤ ᱞᱮ ᱟᱞᱮ ᱞᱮ ᱥᱟᱢᱟᱝ ᱠᱮᱜᱼᱟ᱾ ᱟᱨ ᱩᱱᱠᱩ ᱯᱚᱨᱤᱵᱟᱨ ᱥᱟᱞᱟᱜ ᱟᱞᱮ ᱱᱚᱣᱟ ᱦᱚᱸᱞᱮ ᱞᱟᱹᱭ ᱠᱮᱜᱼᱟ ᱡᱮ ᱢᱟ ᱟᱯᱮ ᱯᱟᱥᱮ ᱨᱮ ᱟᱞᱮ ᱞᱮ ᱛᱤᱸᱜᱩᱱ ᱠᱟᱱᱟ, ᱠᱟᱨᱚᱱ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱮᱠᱢᱟᱛᱨᱚ ᱡᱟᱦᱟᱸ ᱫᱚ ᱥᱚᱢᱟᱡᱽ ᱥᱩᱫᱷᱟᱹᱨ ᱨᱮᱭᱟᱜ ᱮ ᱠᱟᱹᱢᱤ ᱠᱟᱱᱟ, ᱥᱚᱢᱟᱡᱽ ᱨᱮᱭᱟᱜ ᱵᱟᱹᱲᱤᱡᱟᱜ ᱥᱟᱦᱟ ᱨᱮᱭᱟᱜ ᱮ ᱠᱩᱨᱩᱢᱩᱴᱩ ᱠᱟᱱᱟ᱾ ᱟᱨ ᱱᱚᱣᱟ ᱫᱚ ᱡᱚᱛᱚ ᱦᱚᱲᱟᱜ ᱠᱩᱨᱩᱢᱩᱴᱩ ᱛᱮ ᱦᱩᱭᱩᱜᱼᱟ᱾ ᱡᱚᱛᱚ ᱫᱤᱱ ᱟᱹᱫᱤᱵᱟᱹᱥᱤ ᱥᱚᱢᱟᱡᱽ ᱨᱮᱱ ᱦᱚᱲ, ᱟᱹᱛᱩ ᱴᱚᱞᱟ ᱨᱮᱱ ᱦᱚᱲ, ᱥᱤᱠᱠᱷᱤᱛᱚ ᱦᱚᱲ ᱵᱟᱠᱚ ᱜᱚᱲᱚᱜᱼᱟ, ᱛᱚᱛᱚ ᱫᱤᱱ ᱱᱚᱣᱟ ᱥᱚᱢᱟᱡᱽ ᱥᱩᱫᱷᱟᱹᱨ ᱟᱵᱚ ᱵᱚ ᱛᱟᱭᱚᱢ ᱪᱟᱞᱟᱜ ᱜᱮᱭᱟ᱾ ᱟᱫᱚ ᱱᱚᱣᱟ ᱜᱮ ᱤᱧᱤᱧ ᱞᱟᱹᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱡ ᱠᱷᱚᱱ ᱯᱩᱨᱟᱹ ᱫᱤᱥᱚᱢ ᱨᱮᱱ ᱦᱚᱲ ᱥᱟᱸᱫᱮᱥᱤᱧ ᱮᱢᱟ ᱠᱚᱣᱟ ᱡᱮ ᱫᱮᱞᱟ, ᱫᱮᱞᱟ ᱢᱤᱫ ᱛᱮ ᱡᱩᱢᱤᱫ ᱠᱟᱛᱮᱫ ᱟᱵᱚ ᱱᱚᱣᱟ ᱵᱟᱹᱲᱤᱡᱟᱜ ᱵᱚ ᱥᱟᱦᱟᱭᱟ, ᱵᱮᱥᱟᱜ ᱵᱚ ᱟᱯᱱᱟᱨᱟ ᱟᱨ ᱱᱚᱣᱟ ᱥᱚᱢᱟᱡᱽ ᱵᱚ ᱠᱮᱴᱮᱡ ᱨᱟᱠᱟᱵᱟ, ᱟᱹᱫᱤᱵᱟᱹᱥᱤ ᱵᱚ ᱡᱩᱢᱤᱫᱚᱜᱼᱟ ᱟᱨ ᱵᱚ ᱡᱤᱛᱠᱟᱹᱨᱚᱜᱼᱟ᱾ ᱛᱚ ᱱᱚᱜᱼᱚᱭ ᱱᱚᱣᱟ ᱯᱷᱟᱹᱲᱤ ᱨᱮ ᱥᱮᱴᱮᱨ ᱠᱟᱛᱮᱫ ᱱᱚᱜᱼᱚᱭ ᱡᱮ ᱳᱥᱤ ᱴᱷᱮᱱ ᱯᱮ ᱥᱮᱱ ᱞᱮᱱᱟ, ᱚᱸᱰᱮ ᱪᱮᱫ ᱞᱮᱠᱟᱱ ᱟᱥᱟ ᱥᱮ ᱵᱷᱚᱨᱥᱟᱭ ᱮᱢᱟ ᱯᱮᱭᱟ ᱡᱮ ᱱᱚᱣᱟ ᱟᱹᱫᱤᱵᱟᱹᱥᱤ ᱥᱟᱱᱛᱟᱲ ᱥᱚᱢᱟᱡᱽ ᱨᱮ ᱰᱟᱹᱱ ᱱᱟᱡᱚᱢ ᱡᱟᱦᱟᱸᱭ ᱢᱮᱱᱟᱜ ᱟᱠᱟᱫ ᱠᱚᱣᱟ, ᱱᱩᱠᱩ ᱠᱚ ᱪᱟᱵᱟᱜ ᱞᱟᱹᱜᱤᱫ ᱪᱮᱫ ᱞᱮᱠᱟᱱ ᱜᱚᱲᱚᱭ ᱮᱢ ᱫᱟᱲᱮᱭᱟᱜᱼᱟᱭ ᱢᱮᱱᱛᱮ ᱥᱚᱫᱚᱨ ᱠᱮᱫᱟᱭ, ᱪᱮᱫ ᱞᱮᱠᱟᱱ ᱟᱥᱥᱟᱥ ᱮ ᱮᱢᱟᱜ ᱯᱮᱭᱟᱭ? ᱟᱭᱟᱜ ᱢᱮᱱ ᱫᱚ, ᱤᱧ ᱟᱯᱮ ᱥᱟᱞᱟᱜ ᱢᱮᱱᱟᱜ ᱟᱠᱟᱫᱤᱧᱟ᱾ ᱟᱯᱮᱭᱟᱜ ᱱᱚᱜᱼᱚ ᱱᱚᱝᱠᱟᱱᱟᱜ ᱡᱟᱦᱟᱸ ᱞᱮᱠᱟᱱᱟᱜ ᱠᱟᱹᱢᱤ ᱦᱮᱱᱟᱜ ᱟᱱ, ᱡᱟᱦᱟᱸ ᱠᱚᱨᱮ ᱱᱚᱝᱠᱟᱱᱟᱜ ᱦᱩᱭᱩᱜ ᱠᱟᱱᱟ, ᱚᱱᱟ ᱯᱩᱨᱟᱹ ᱜᱚᱲᱚᱧ ᱮᱢᱟ ᱯᱮᱭᱟ᱾ ᱟᱨ ᱟᱯᱮᱭᱟᱜ ᱜᱚᱲᱚ ᱛᱮᱦᱚᱸ ᱤᱧ ᱱᱚᱣᱟ ᱠᱟᱹᱢᱤᱧ ᱞᱟᱦᱟᱭᱟ᱾ ᱢᱮᱱᱠᱷᱟᱱ ᱢᱩᱞ ᱫᱟᱭᱤᱛᱛᱚ ᱫᱚ ᱦᱩᱭᱩᱜ ᱠᱟᱱᱟ ᱯᱨᱚᱥᱟᱥᱚᱱ ᱡᱩᱫᱤ ᱠᱮᱴᱷᱳᱨ ᱥᱟᱺᱦᱤᱡ ᱱᱚᱣᱟ ᱠᱟᱹᱢᱤ ᱟᱬᱜᱚᱱᱟᱭ, ᱜᱚᱲᱚᱜ ᱟᱭ, ᱜᱚᱲᱚ ᱠᱟᱛᱷᱟᱭ ᱮᱢ ᱠᱮᱜᱼᱟ, ᱟᱨ ᱱᱚᱣᱟ ᱥᱚᱯᱷᱚᱞ ᱫᱟᱲᱮᱭᱟᱜᱼᱟ ᱵᱚ ᱟᱵᱚ᱾ ᱱᱚᱣᱟ ᱯᱩᱨᱩᱞᱤᱭᱟᱹ ᱡᱮᱞᱟ ᱨᱮ ᱧᱮᱞᱚᱜᱚᱜ ᱠᱟᱱᱟ, ᱵᱟᱨ ᱵᱟᱨ ᱢᱤᱴᱤᱝ ᱦᱩᱭᱩᱜ ᱠᱟᱱᱟ, ᱵᱟᱨ ᱵᱟᱨ ᱢᱤᱪᱷᱤᱞ ᱦᱩᱭᱩᱜ ᱠᱟᱱᱟ, ᱵᱟᱨ ᱵᱟᱨ ᱰᱮᱯᱩᱴᱮᱥᱚᱱ ᱦᱩᱭᱩᱜ ᱠᱟᱱᱟ, ᱛᱷᱟᱱᱟ ᱜᱷᱮᱨᱟᱣ ᱦᱩᱭᱩᱜ ᱠᱟᱱᱟ, ᱢᱮᱱᱠᱷᱟᱱ ᱯᱩᱨᱩᱞᱤᱭᱟᱹ ᱡᱮᱞᱟ ᱨᱮᱜᱮ ᱟᱨᱚ ᱵᱮᱥᱤ ᱠᱟᱭᱛᱮ ᱧᱮᱞᱚᱜᱚᱜ ᱠᱟᱱᱟ, ᱰᱟᱹᱱ ᱧᱩᱛᱩᱢ ᱠᱟᱛᱮ ᱠᱚ ᱠᱩᱴᱟᱹᱢ ᱜᱚᱡᱮᱫ ᱠᱚᱣᱟ᱾ ᱡᱩᱫᱤ ᱯᱩᱞᱤᱥ ᱯᱨᱚᱥᱟᱥᱚᱱ ᱦᱟᱯᱮᱱ ᱫᱤᱱ ᱨᱮ ᱵᱟᱝ ᱠᱚ ᱜᱚᱲᱚᱜᱼᱟ ᱵᱟ ᱡᱩᱫᱤ ᱵᱟᱝ ᱠᱚ ᱡᱟᱸᱜᱮ ᱫᱟᱨᱟᱢᱟ, ᱛᱟᱦᱚᱞᱮ ᱯᱩᱞᱤᱥ ᱯᱨᱚᱥᱟᱥᱚᱱ ᱪᱮᱛᱟᱱ ᱨᱮ ᱪᱮᱫ ᱞᱮᱠᱟᱱ ᱠᱟᱛᱷᱟᱢ ᱫᱚᱦᱚᱭᱟ? ᱡᱩᱫᱤ ᱱᱚᱝᱠᱟᱱᱟᱜ ᱯᱚᱫᱚᱠᱷᱮᱯ ᱨᱮ ᱯᱨᱚᱥᱟᱥᱚᱱᱤᱠ ᱵᱷᱟᱵᱽᱛᱮ ᱜᱟᱹᱯᱷᱤᱭᱟᱹᱛᱤ ᱧᱮᱞᱚᱜᱼᱟ, ᱛᱟᱦᱚᱞᱮ ᱠᱷᱟᱱ ᱟᱞᱮ ᱱᱚᱣᱟ ᱠᱷᱚᱡ ᱟᱨᱚ ᱞᱟᱹᱴᱩ ᱟᱱᱫᱳᱞᱚᱱ ᱞᱮ ᱠᱚᱨᱟᱣᱟ, ᱵᱨᱤᱦᱚᱛᱛᱚᱨ ᱟᱱᱫᱳᱞᱚᱱ, ᱡᱚᱱᱚ ᱡᱟᱜᱽᱣᱟᱨ ᱠᱟᱛᱮᱫ᱾ ᱠᱟᱨᱚᱱ ᱱᱚᱣᱟ ᱡᱚᱱᱚ ᱡᱟᱜᱽᱣᱟᱨ ᱠᱟᱛᱮᱫ ᱡᱩᱫᱤ ᱱᱚᱣᱟ ᱴᱷᱤᱠ ᱡᱟᱭᱜᱟ ᱨᱮᱵᱚ ᱥᱮᱴᱮᱨ ᱫᱟᱲᱮᱭᱟᱜᱼᱟ, ᱠᱟᱨᱚᱱ ᱥᱚᱝᱵᱤᱫᱷᱟᱱ ᱟᱨ ᱠᱟᱹᱱᱩᱱ ᱪᱮᱛᱟᱱ ᱨᱮ ᱵᱷᱚᱨᱥᱟ ᱢᱮᱱᱟᱜ ᱟᱱ, ᱥᱚᱝᱵᱤᱫᱷᱟᱱ ᱠᱟᱹᱱᱩᱱ ᱜᱮ ᱟᱹᱫᱤᱵᱟᱹᱥᱤ ᱠᱚᱭ ᱵᱟᱧᱪᱟᱣ ᱫᱟᱲᱮᱭᱟᱵᱚᱱᱟ, ᱥᱚᱝᱵᱤᱫᱷᱟᱱ ᱠᱟᱹᱱᱩᱱ ᱜᱮ ᱟᱵᱚ ᱯᱩᱨᱟᱹ ᱥᱚᱢᱟᱡᱮ ᱥᱩᱫᱷᱟᱹᱨ ᱫᱟᱲᱮᱭᱟᱜᱼᱟ, ᱥᱚᱢᱟᱡᱽ ᱨᱮᱭᱟᱜ ᱯᱚᱨᱤᱵᱚᱨᱛᱚᱱᱮ ᱟᱹᱜᱩ ᱫᱟᱲᱮᱭᱟᱜᱼᱟ᱾ ᱟᱨ ᱚᱱᱟ ᱪᱮᱛᱟᱱ ᱨᱮ ᱤᱧᱟᱹᱜ ᱵᱷᱚᱨᱥᱟ ᱢᱮᱱᱟᱜ ᱟᱱ, ᱯᱨᱚᱥᱟᱥᱚᱱ ᱱᱚᱣᱟ ᱠᱟᱨᱵᱟᱭ ᱠᱚᱨᱟᱣ ᱢᱟᱠᱚ, ᱚᱛᱤ ᱚᱵᱚᱥᱥᱳᱭ ᱱᱚᱣᱟ ᱟᱵᱚ ᱵᱚ ᱥᱚᱯᱷᱚᱞ ᱫᱟᱲᱮᱭᱟᱜᱼᱟ᱾ ᱟᱨ ᱱᱩᱠᱩ ᱵᱟᱠᱚ ᱠᱚᱨᱟᱣ ᱠᱷᱟᱡ ᱫᱚ ᱠᱚᱴᱷᱳᱨ ᱠᱷᱚᱡ ᱠᱚᱴᱷᱳᱨ ᱟᱱᱫᱳᱞᱚᱱ ᱟᱞᱮ ᱞᱮ ᱥᱟᱯᱲᱟᱣ ᱤᱫᱤᱭᱟ᱾ ᱛᱚ, ᱛᱮᱦᱮᱧ ᱥᱟᱱᱛᱟᱲ ᱥᱟᱶᱛᱟ ᱨᱮ ᱥᱚᱝᱵᱤᱫᱷᱟᱱ ᱢᱮᱱᱟᱜ ᱟᱠᱟᱫᱟ, ᱢᱮᱱᱠᱷᱟᱱ ᱥᱚᱝᱵᱤᱫᱷᱟᱱ ᱞᱮᱠᱟᱛᱮ ᱟᱹᱛᱩ ᱫᱤᱥᱚᱢ ᱨᱮ ᱢᱟᱹᱡᱷᱤ ᱯᱟᱨᱜᱟᱱᱟ ᱵᱟᱝ ᱠᱚ ᱢᱟᱱᱟᱣ ᱮᱫᱟ᱾ ᱱᱩᱠᱩ ᱵᱟᱠᱷᱨᱟ ᱛᱮ ᱪᱮᱫ ᱞᱮᱠᱟᱱ ᱥᱟᱸᱫᱮᱥ ᱟᱨ ᱫᱤᱥᱚᱢ ᱨᱮᱱ ᱦᱚᱲ ᱵᱟᱨᱛᱟᱢ ᱮᱢᱟ ᱠᱚᱣᱟ? ᱯᱨᱚᱛᱛᱮᱠᱴᱤ ᱢᱟᱱᱣᱟ ᱜᱮ 18 ᱵᱚᱪᱷᱚᱨ ᱦᱩᱭ ᱞᱮᱱᱠᱷᱟᱱ ᱟᱠᱚᱣᱟᱜ ᱢᱤᱫᱴᱮᱡ ᱫᱟᱭᱤᱛᱛᱚ ᱠᱟᱱᱟ ᱥᱚᱝᱵᱤᱫᱷᱟᱱ, ᱠᱟᱹᱱᱩᱱ ᱟᱨ ᱢᱟᱱᱚᱵᱟᱫᱷᱤᱠᱟᱨ ᱱᱚᱣᱟ ᱯᱟᱞᱟᱣ᱾ ᱱᱚᱣᱟ ᱟᱵᱚᱨᱮᱱ ᱦᱚᱲ ᱵᱟᱠᱚ ᱵᱟᱰᱟᱭᱟ, ᱱᱚᱣᱟ ᱵᱚ ᱵᱟᱰᱟᱭ ᱦᱚᱪᱚ ᱠᱚᱣᱟ᱾ ᱟᱨ ᱱᱚᱣᱟ ᱪᱮᱫ ᱞᱮᱠᱟᱨᱮ ᱞᱟᱹᱜᱩᱜᱼᱟ, ᱡᱟᱜᱽᱣᱟᱨᱚᱜᱼᱟ ᱠᱚ, ᱱᱚᱰᱮ ᱟᱵᱚ ᱱᱚᱣᱟ ᱠᱟᱹᱢᱤ ᱯᱨᱚᱪᱟᱨ ᱯᱨᱚᱥᱟᱨ ᱠᱮᱴᱮᱡ ᱥᱟᱺᱦᱤᱡ ᱪᱟᱞᱟᱜ ᱠᱟᱱᱟ᱾ ᱯᱨᱚᱛᱛᱮᱠᱴᱤ ᱟᱹᱛᱩ ᱨᱮᱱ ᱡᱩᱫᱤ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ ᱥᱮ ᱟᱹᱛᱩ ᱨᱮᱱ ᱥᱤᱠᱠᱷᱤᱛᱚ ᱦᱚᱲ ᱠᱚ ᱱᱚᱣᱟ ᱪᱮᱛᱟᱱ ᱨᱮᱠᱚ ᱵᱤᱪᱟᱹᱨᱟ, ᱱᱚᱣᱟ ᱵᱤᱪᱟᱹᱨ ᱠᱟᱛᱮᱫ ᱠᱟᱹᱢᱤ ᱨᱮᱠᱚ ᱜᱚᱲᱚᱜᱼᱟ, ᱚᱛᱤ ᱚᱵᱚᱥᱥᱳᱭ ᱱᱚᱣᱟ ᱟᱵᱚ ᱵᱚ ᱠᱟᱹᱢᱤ ᱫᱟᱲᱮᱭᱟᱜᱼᱟ᱾ ᱱᱚᱣᱟ ᱡᱚᱛᱚ ᱴᱷᱮᱡ ᱜᱚᱲᱚ ᱦᱟᱛᱟᱣ ᱠᱟᱛᱮᱫ ᱟᱵᱚ ᱱᱚᱣᱟ ᱥᱚᱢᱟᱡᱽ ᱥᱩᱫᱷᱟᱹᱨ ᱨᱮᱭᱟᱜ ᱠᱟᱹᱢᱤ ᱵᱚ ᱠᱟᱹᱢᱤᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱟᱹᱰᱤ ᱠᱮᱴᱮᱡ ᱥᱟᱺᱦᱤᱡ ᱱᱚᱣᱟᱭ ᱠᱟᱹᱢᱤ ᱠᱟᱱᱟ᱾ ᱩᱱᱤ ᱫᱩ ᱫᱮᱞᱟ ᱟᱠᱚ ᱠᱟᱱᱟ, ᱡᱚᱛᱚ ᱦᱚᱲᱮ ᱢᱮᱛᱟ ᱠᱚ ᱠᱟᱱᱟ, ᱫᱮᱞᱟ ᱟᱵᱚ ᱫᱮᱞᱟ ᱡᱩᱢᱤᱫ ᱠᱟᱛᱮᱫ ᱟᱵᱚᱣᱟᱜ ᱥᱚᱢᱟᱡᱽ ᱨᱮᱭᱟᱜ ᱥᱩᱫᱷᱟᱹᱨ ᱠᱟᱛᱮᱫ ᱟᱵᱚ ᱱᱚᱝᱠᱟᱱᱟᱜ ᱠᱟᱹᱢᱤ ᱵᱚ ᱞᱟᱦᱟ ᱤᱫᱤᱭᱟ᱾ ᱱᱤᱭᱟᱹ ᱠᱷᱟᱱ ᱜᱮ ᱟᱵᱚ ᱵᱚ ᱵᱚᱫᱚᱞ ᱫᱟᱲᱮᱭᱟᱜᱼᱟ ᱟᱨ ᱵᱚ ᱡᱤᱛᱠᱟᱹᱨ ᱫᱟᱲᱮᱭᱟᱜᱼᱟ᱾ ᱛᱚ, ᱱᱚᱰᱮ ᱟᱨᱚ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱢᱮᱱᱟᱜ ᱠᱚᱣᱟ, ᱱᱩᱠᱩᱣᱟᱜ ᱠᱟᱛᱷᱟ ᱵᱚᱱ ᱦᱟᱛᱟᱣ ᱛᱟᱠᱚᱣᱟ᱾ ᱛᱮᱦᱮᱧᱟᱜ ᱫᱤᱱ ᱨᱮ ᱪᱮᱫ ᱞᱮᱠᱟᱱᱟᱜ ᱠᱟᱛᱷᱟ ᱠᱚ ᱫᱚᱦᱚᱭᱟ, ᱱᱚᱰᱮ ᱢᱤᱫ ᱜᱚᱢᱠᱮ ᱢᱮᱱᱟᱭ ᱠᱟᱫᱮᱭᱟ, ᱱᱩᱭ ᱜᱚᱢᱠᱮ ᱟᱵᱚᱱ ᱠᱟᱛᱷᱟ ᱵᱚᱱ ᱦᱟᱛᱟᱣ ᱛᱟᱭᱟ᱾ ᱢᱟ ᱜᱚᱢᱠᱮ, ᱥᱟᱨᱦᱟᱣ, ᱡᱚᱦᱟᱨ᱾ ᱡᱚᱦᱟᱨ᱾ ᱟᱫᱚ ᱛᱮᱦᱮᱧᱟᱜ ᱫᱤᱱ ᱨᱮ ᱪᱮᱫ ᱞᱮᱠᱟᱱᱟᱜ ᱠᱟᱛᱷᱟ ᱵᱮᱱ ᱫᱚᱦᱚᱭᱟ? ᱱᱚᱜᱼᱚᱭ ᱛᱮᱦᱮᱧᱟᱜ ᱫᱤᱱ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱟᱹᱰᱤ ᱫᱤᱱ ᱠᱷᱚᱱ ᱜᱮ ᱥᱚᱢᱟᱡᱽ ᱥᱩᱫᱷᱟᱹᱨ ᱨᱮᱭᱟᱜ ᱠᱟᱹᱢᱤ ᱦᱚᱨᱟᱭ ᱥᱟᱵ ᱟᱠᱟᱫᱼᱟ᱾ ᱛᱮᱦᱮᱧ ᱦᱚᱸᱜᱼᱚᱭ ᱟᱹᱛᱩ ᱚᱲᱟᱜ ᱨᱮ ᱡᱟᱦᱟᱸ ᱥᱚᱢᱟᱡᱽ ᱥᱩᱫᱷᱟᱹᱨ ᱠᱟᱹᱢᱤ ᱡᱟᱦᱟᱸ ᱥᱟᱵ ᱦᱩᱭ ᱟᱠᱟᱱᱟ ᱥᱮ ᱥᱟᱵ ᱟᱠᱟᱫᱟᱭ, ᱚᱱᱟ ᱥᱚᱢᱟᱡᱽ ᱥᱩᱫᱷᱟᱹᱨ ᱠᱟᱹᱢᱤ ᱨᱮ ᱡᱩᱫᱤ ᱥᱟᱱᱟᱢ ᱦᱚᱲ ᱜᱚᱲᱚ ᱜᱚᱯᱚᱲᱚ ᱠᱟᱛᱮ ᱱᱚᱣᱟ ᱜᱚᱲᱚ ᱠᱚ ᱮᱢᱚᱜᱼᱟ, ᱮᱱᱛᱮ ᱠᱷᱟᱱ ᱱᱚᱝᱠᱟᱱᱟᱜ ᱠᱟᱹᱢᱤ ᱛᱤᱥ ᱦᱚᱸ ᱱᱚᱝᱠᱟᱱᱟᱜ ᱫᱩᱨᱜᱷᱚᱴᱚᱱᱟ ᱵᱟᱝ ᱜᱷᱚᱴᱟᱜᱼᱟ᱾ ᱚᱱᱟ ᱦᱚᱛᱮᱡ ᱛᱮ ᱤᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱ ᱡᱟᱦᱟᱸ ᱛᱤᱱᱟᱹᱜ ᱜᱟᱛᱮ ᱜᱟᱶᱛᱟ ᱥᱮ ᱥᱚᱝᱜᱚᱴᱷᱚᱱ ᱠᱚ ᱢᱮᱱᱟᱜ ᱠᱚᱣᱟ, ᱥᱚᱢᱟᱡᱽ ᱥᱩᱫᱷᱟᱹᱨ, ᱯᱨᱚᱛᱷᱚᱢ ᱥᱚᱢᱟᱡᱽ ᱵᱟᱵᱚᱱ ᱥᱩᱫᱷᱟᱹᱨ ᱞᱮᱠᱷᱟᱱ ᱟᱵᱚ ᱞᱟᱦᱟ ᱥᱮᱫ ᱢᱟᱲᱟᱝ ᱥᱮᱫ ᱵᱟᱵᱚᱱ ᱪᱟᱞᱟᱣ ᱫᱟᱲᱮᱭᱟᱜᱼᱟ᱾ ᱟᱥᱚᱞ ᱟᱹᱛᱩ ᱚᱲᱟᱜ ᱨᱮᱜᱮ ᱛᱚ ᱟᱵᱚ ᱴᱷᱮᱱ ᱡᱚᱛᱚ ᱪᱮᱫ ᱞᱮᱠᱟ ᱛᱮᱵᱚ ᱞᱟᱦᱟᱜᱼᱟ᱾ ᱟᱹᱛᱩ ᱚᱲᱟᱜ ᱨᱮ ᱡᱩᱫᱤ ᱵᱟᱵᱚᱱ ᱥᱩᱫᱷᱟᱹᱨ ᱞᱮᱱᱠᱷᱟᱱ ᱦᱟᱱᱛᱮ ᱪᱮᱛᱟᱱ ᱥᱮᱫ ᱟᱨ ᱟᱵᱚᱣᱟᱜ ᱡᱟᱦᱟᱸ ᱠᱩᱠᱢᱩ ᱟᱥ, ᱱᱚᱜᱼᱚᱭ ᱰᱟᱹᱱ, ᱱᱩᱠᱩ ᱠᱚ ᱚᱡᱷᱟ ᱠᱚ ᱵᱟᱠᱚ ᱪᱟᱵᱟᱜᱼᱟ᱾ ᱚᱱᱟ ᱦᱚᱛᱮᱡ ᱛᱮ ᱥᱚᱢᱟᱡᱽ ᱥᱩᱫᱷᱟᱹᱨ ᱨᱮᱭᱟᱜ ᱠᱟᱹᱢᱤ ᱮᱛᱚᱦᱚᱵ ᱟᱠᱟᱱᱟ᱾ ᱟᱨ ᱫᱮᱞᱟᱝ ᱡᱟᱦᱟᱸ ᱛᱤᱱᱟᱹᱜ ᱥᱚᱝᱜᱚᱴᱷᱚᱱ ᱜᱟᱛᱮ ᱜᱟᱶᱛᱟ ᱠᱚ ᱢᱮᱱᱟᱜ ᱠᱚᱣᱟ, ᱱᱚᱣᱟ ᱥᱚᱢᱟᱡᱽ ᱥᱩᱫᱷᱟᱹᱨ ᱠᱟᱹᱢᱤ ᱨᱮ ᱜᱚᱲᱚ ᱮᱢᱚᱜ ᱛᱟᱵᱚᱱ ᱯᱮ᱾ ᱟᱵᱚᱣᱟᱜ ᱥᱚᱢᱟᱡᱽ ᱞᱟᱦᱟ ᱥᱮᱫ ᱵᱚ ᱞᱟᱦᱟ ᱤᱫᱤᱭᱟ᱾ ᱟᱨ ᱟᱵᱚᱣᱟᱜ ᱡᱟᱦᱟᱸ ᱛᱤᱱᱟᱹᱜ ᱦᱚᱠ ᱚᱫᱷᱤᱠᱟᱨ ᱱᱤᱛ ᱦᱚᱸ ᱥᱚᱨᱠᱟᱨ ᱴᱷᱮᱱ ᱠᱷᱚᱱ ᱟᱹᱫᱟᱹᱭ ᱵᱟᱹᱠᱤ ᱢᱮᱱᱟᱜ ᱛᱟᱵᱚᱱᱟ, ᱚᱱᱟ ᱠᱚᱦᱚᱸ ᱵᱚᱱ ᱧᱟᱢ ᱫᱟᱲᱮᱭᱟᱜᱼᱟ᱾ ᱱᱚᱣᱟ ᱠᱚ ᱢᱮᱱ ᱵᱟᱲᱟ ᱠᱟᱛᱮ ᱜᱮ ᱤᱧᱟᱹᱜ ᱠᱷᱟᱴᱚ ᱢᱟᱪᱷᱟ ᱜᱟᱞᱢᱟᱨᱟᱣ ᱤᱧ ᱢᱩᱪᱟᱹᱫ ᱠᱮᱫᱟ᱾ ᱛᱚ ᱱᱚᱰᱮ ᱟᱨ ᱢᱤᱫᱴᱮᱱ ᱜᱚᱢᱠᱮ ᱵᱚᱱ ᱧᱟᱢ ᱟᱠᱟᱫᱟ, ᱱᱩᱭ ᱜᱚᱢᱠᱮᱭᱟᱜ ᱠᱟᱛᱷᱟ ᱵᱚᱱ ᱦᱟᱛᱟᱣ ᱛᱟᱭᱟ᱾ ᱟᱨ ᱛᱮᱦᱮᱧ ᱪᱮᱫ ᱞᱮᱠᱟᱱᱟᱜ ᱠᱟᱛᱷᱟᱭ ᱫᱚᱦᱚᱭᱟ ᱛᱮᱦᱮᱧ ᱱᱚᱣᱟ ᱱᱚᱰᱮ ᱥᱮᱴᱮᱨ ᱠᱟᱛᱮᱫ? ᱛᱚ ᱜᱚᱢᱠᱮ, ᱥᱟᱨᱦᱟᱣ ᱟᱨ ᱡᱚᱦᱟᱨ᱾ ᱡᱚᱦᱟᱨ᱾ ᱛᱚ ᱛᱮᱦᱮᱧ ᱱᱚᱣᱟ ᱯᱟᱲᱟ ᱛᱷᱟᱱᱟ ᱨᱮᱱᱟᱜ ᱟᱱᱟᱲᱮ ᱯᱷᱟᱹᱲᱤ ᱨᱮ ᱥᱮᱴᱮᱨ ᱠᱟᱛᱮᱫ ᱪᱮᱫ ᱞᱮᱠᱟᱱᱟᱜ ᱠᱟᱛᱷᱟᱢ ᱫᱚᱦᱚᱭᱟ, ᱫᱤᱥᱚᱢ ᱦᱚᱲ ᱞᱟᱹᱜᱤᱫ ᱪᱮᱫ ᱞᱮᱠᱟᱱ ᱵᱟᱨᱛᱟ ᱟᱨ ᱢᱮᱥᱮᱡᱽ ᱮᱢ ᱮᱢᱟ ᱠᱚᱣᱟ? ᱦᱮᱸ, ᱟᱹᱞᱤᱧᱟᱜ ᱧᱩᱛᱩᱢ ᱥᱚᱱᱟᱛᱚᱱ ᱢᱩᱨᱢᱩ, ᱵᱟᱸᱠᱩᱲᱟ ᱡᱮᱞᱟ ᱥᱮᱸᱜᱮᱞ ᱥᱚᱵᱷᱟᱯᱚᱛᱤ᱾ ᱛᱚ ᱟᱹᱞᱤᱧ ᱡᱟᱦᱟᱸ ᱱᱚᱰᱮ ᱯᱟᱲᱟ ᱛᱷᱟᱱᱟ ᱨᱮᱭᱟᱜ ᱪᱟᱯᱲᱤ ᱟᱹᱛᱩ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱚᱱᱟ ᱟᱸᱡᱚᱢ ᱠᱟᱛᱮᱫ ᱛᱮᱦᱮᱧ ᱩᱱᱠᱩ ᱯᱤᱲᱤᱛ ᱯᱚᱨᱤᱵᱟᱨ ᱥᱟᱞᱟᱜ ᱞᱤᱧ ᱧᱟᱯᱟᱢᱮᱱᱟ᱾ ᱧᱟᱯᱟᱢ ᱠᱟᱛᱮᱫ ᱛᱮᱦᱮᱧ ᱱᱚᱜᱼᱚᱭ ᱯᱷᱟᱹᱲᱤ ᱨᱮ ᱢᱮᱢᱳᱨᱮᱱᱰᱟᱢ ᱦᱚᱸᱞᱮ ᱮᱢᱟᱫᱮᱭᱟ, ᱩᱱᱤ ᱞᱮ ᱠᱩᱞᱤ ᱠᱮᱫᱟ᱾ ᱟᱹᱞᱤᱧ ᱯᱟᱥᱴᱟ ᱠᱷᱚᱱ ᱱᱤᱭᱟᱹ ᱜᱮᱞᱤᱧ ᱢᱮᱛᱟ ᱠᱚᱣᱟ, ᱛᱤᱦᱤᱧ ᱟᱸᱫᱷᱟ ᱯᱟᱹᱛᱭᱟᱹᱣ ᱠᱷᱚᱱ ᱱᱤᱛ ᱦᱚᱸ ᱵᱟᱵᱚᱱ ᱥᱟᱦᱟ ᱞᱮᱱᱟ᱾ ᱛᱤᱦᱤᱧ ᱡᱩᱫᱤ ᱟᱵᱚ ᱜᱮ ᱥᱟᱹᱨᱤᱜᱮ ᱡᱩᱫᱤ ᱟᱵᱚᱣᱟᱜ ᱥᱟᱶᱛᱟ ᱛᱟᱞᱟᱨᱮ ᱰᱟᱹᱱ ᱢᱮᱱᱟᱜ ᱠᱚᱣᱟ, ᱛᱟᱦᱚᱞᱮ ᱠᱷᱟᱡ ᱫᱚ ᱟᱵᱚ ᱥᱟᱶᱛᱟ ᱠᱟᱹᱢᱤ ᱞᱟᱹᱜᱤᱫ ᱟᱹᱰᱤ ᱠᱟᱡᱮ ᱠᱚ ᱞᱟᱜᱟᱣ ᱠᱚᱜᱼᱟ᱾ ᱵᱚᱰᱟᱨ ᱥᱤᱠᱩᱨᱤᱴᱤ ᱯᱷᱳᱨᱥ ᱞᱮᱠᱟ ᱵᱚᱱ ᱛᱤᱸᱜᱩ ᱠᱮᱠᱚᱣᱟ, ᱮᱠᱫᱚᱢ ᱵᱤᱱᱟᱹ ᱡᱚᱴᱮᱫ ᱛᱮ, ᱵᱤᱱᱟᱹ ᱤᱭᱟᱹᱛᱮ ᱮᱠᱫᱚᱢ ᱢᱤᱫᱴᱟᱝ ᱦᱚᱲᱮ ᱜᱚᱡ ᱜᱚᱫ ᱠᱟᱭ ᱠᱮᱭᱟ᱾ ᱛᱟᱦᱚᱞᱮ ᱠᱷᱟᱱ ᱵᱚᱰᱟᱨ ᱥᱤᱠᱩᱨᱤᱴᱤ ᱤᱭᱟᱹ ᱨᱮᱱᱟᱜ ᱯᱷᱳᱨᱥ ᱨᱮᱱᱟᱜ ᱫᱚᱨᱠᱟᱨ ᱜᱮ ᱵᱟᱭ ᱛᱟᱦᱮᱸ ᱠᱚᱜᱼᱟ᱾ ᱛᱮᱦᱮᱧ ᱫᱚ ᱰᱟᱹᱱ ᱫᱚ ᱵᱟᱹᱱᱩᱜ ᱠᱚᱣᱟ, ᱰᱟᱹᱱ ᱵᱮᱱᱟᱣ ᱠᱚ ᱢᱮᱱᱟᱜ ᱠᱚᱣᱟ ᱟᱵᱚ ᱥᱟᱶᱛᱟ ᱥᱚᱢᱟᱡᱽ ᱨᱮ᱾ ᱟᱨ ᱛᱮᱦᱮᱧ ᱱᱚᱣᱟ ᱦᱚᱛᱮᱡ ᱛᱮ ᱫᱤᱨᱜᱷᱚ ᱫᱤᱱ ᱟᱵᱚᱨᱮᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱵᱷᱟᱨᱚᱛ ᱫᱤᱥᱚᱢ ᱨᱮ ᱮᱭᱟᱭ ᱜᱚᱴᱟᱝ ᱨᱟᱡᱽ ᱨᱮᱭ ᱠᱟᱹᱢᱤ ᱠᱟᱱᱟ᱾ ᱰᱟᱹᱱ ᱰᱟᱸᱰᱚᱢ ᱱᱤᱥᱟᱹ ᱦᱤᱥᱟᱹ ᱱᱤᱭᱟᱹ ᱠᱚᱵᱚᱱ ᱵᱟᱹᱜᱤᱭᱟ᱾ ᱟᱨ ᱟᱵᱚ ᱟᱹᱛᱩ ᱨᱮ ᱡᱟᱦᱟᱸ ᱫᱚ ᱟᱹᱛᱩ ᱨᱮᱱ ᱢᱟᱹᱞᱤᱠ ᱠᱟᱱᱟ ᱠᱚ, ᱡᱟᱦᱟᱸᱭ ᱫᱚ ᱟᱹᱛᱩ ᱠᱚ ᱪᱟᱞᱟᱣᱮᱫ ᱛᱟᱵᱚᱱᱟ, ᱩᱱᱠᱩ ᱡᱟᱛᱮ ᱢᱩᱨᱩᱠ ᱢᱟᱛᱟᱞ ᱵᱟᱝ ᱛᱟᱦᱮᱸ ᱠᱟᱛᱮᱫ ᱟᱵᱚ ᱥᱤᱠᱠᱷᱤᱛᱚ ᱢᱟᱹᱡᱷᱤ ᱡᱟᱛᱮ ᱵᱚᱱ ᱫᱚᱦᱚ ᱫᱟᱲᱮᱭᱟᱠᱚᱣᱟ, ᱚᱱᱠᱟᱱ ᱠᱚ ᱵᱚᱱ ᱫᱚᱦᱚ ᱞᱮᱠᱚ ᱠᱷᱟᱱ ᱟᱵᱚ ᱟᱹᱛᱩ ᱫᱤᱥᱚᱢ ᱨᱮ ᱪᱮᱫ ᱪᱟᱞᱟᱜ ᱠᱟᱱᱟ ᱵᱟᱝ ᱪᱟᱞᱟᱜ ᱠᱟᱱᱟ, ᱵᱩᱜᱤ ᱵᱟᱹᱲᱤᱡ ᱵᱤᱪᱟᱹᱨ ᱟᱪᱟᱨ ᱥᱟᱱᱟᱢᱟᱜ ᱴᱷᱤᱠ ᱴᱷᱟᱠ ᱠᱚ ᱠᱚᱨᱟᱣ ᱫᱟᱲᱮᱭᱟᱛᱟᱵᱚᱱᱟ᱾ ᱟᱨ ᱡᱩᱫᱤ ᱢᱩᱨᱩᱠ ᱢᱟᱛᱟᱞ ᱱᱚᱝᱠᱟ ᱜᱮᱠᱚ ᱛᱟᱦᱮᱱᱟ, ᱛᱟᱦᱚᱞᱮ ᱠᱷᱟᱱ ᱦᱚᱸᱜᱼᱚ ᱱᱚᱝᱠᱟ ᱵᱮᱵᱟᱹᱲᱤᱡ ᱜᱷᱚᱴᱚᱱᱟ ᱜᱷᱚᱴᱟᱣ ᱪᱟᱞᱟᱜᱼᱟ ᱟᱨ ᱟᱸᱫᱷᱟ ᱯᱟᱹᱛᱭᱟᱹᱣ ᱨᱮᱜᱮ ᱠᱚ ᱡᱷᱟᱹᱞᱤ ᱛᱷᱟᱹᱞᱤ ᱠᱚᱜᱼᱟ᱾ ᱫᱤᱥᱚᱢ ᱦᱚᱲ ᱠᱚᱧ ᱱᱤᱭᱟᱹᱜᱤᱧ ᱢᱮᱛᱟ ᱠᱚᱣᱟ, ᱛᱤᱦᱤᱧ ᱟᱸᱫᱷᱟ ᱯᱟᱹᱛᱭᱟᱹᱣ ᱠᱷᱚᱱ ᱟᱵᱚ ᱵᱚᱱ ᱥᱟᱦᱟᱜ ᱢᱟ᱾ ᱰᱟᱹᱱ ᱫᱚ ᱵᱟᱹᱱᱩᱜ ᱠᱚᱣᱟ, ᱰᱟᱹᱱ ᱵᱮᱱᱟᱣ ᱠᱚ ᱢᱮᱱᱟᱜ ᱠᱚᱣᱟ᱾ ᱟᱨ ᱡᱟᱦᱟᱸ ᱥᱟᱶᱛᱟ ᱥᱚᱢᱟᱡᱽ ᱨᱮ ᱪᱟᱞᱟᱜ ᱠᱟᱱᱟ, ᱛᱤᱦᱤᱧ ᱟᱹᱰᱤ ᱚᱠᱚᱡ ᱟᱹᱛᱩ ᱨᱮ ᱦᱚᱲ ᱠᱚ ᱰᱟᱹᱱᱮᱫ ᱠᱚᱣᱟ, ᱚᱠᱚᱭ ᱰᱟᱸᱰᱚᱢᱮᱫ ᱠᱚᱣᱟᱭ, ᱚᱠᱚᱭ ᱵᱟᱨᱚᱱᱮᱫ ᱠᱚᱣᱟᱭ, ᱵᱟᱨᱚᱱ ᱠᱟᱛᱮ ᱦᱚᱸ ᱵᱟᱝ, ᱟᱹᱰᱤ ᱚᱠᱚᱡ ᱩᱱᱠᱩ ᱪᱮᱛᱟᱱ ᱨᱮ ᱚᱛᱛᱟᱪᱟᱨ ᱪᱟᱞᱟᱜ ᱠᱟᱱᱟ᱾ ᱱᱤᱭᱟᱹ ᱠᱚᱫᱚ ᱟᱹᱰᱤ ᱢᱟᱨᱟᱝ ᱢᱤᱫᱴᱟᱝ, ᱢᱟᱱᱮ, ᱪᱮᱫ ᱤᱧ ᱞᱟᱹᱭᱟ, ᱢᱟᱱᱮ, ᱥᱚᱛᱤᱫᱟᱦᱚ ᱯᱨᱚᱛᱷᱟ, ᱥᱚᱛᱤᱫᱟᱦᱚ ᱯᱨᱚᱛᱷᱟ ᱞᱮᱠᱟᱱᱟᱜ ᱡᱤᱱᱤᱥ ᱠᱟᱱᱟ᱾ ᱟᱫᱚ ᱱᱤᱭᱟᱹ ᱥᱚᱛᱤᱫᱟᱦᱚ ᱯᱨᱚᱛᱷᱟ ᱞᱮᱠᱟᱱᱟᱜ ᱡᱤᱱᱤᱥ ᱠᱟᱱᱟ, ᱱᱤᱭᱟᱹ ᱡᱟᱛᱮ ᱟᱵᱚ ᱵᱚᱱ ᱥᱟᱦᱟ ᱫᱟᱲᱮᱭᱟᱜ ᱢᱟ ᱱᱚᱝᱠᱟᱱᱟᱜ ᱵᱮᱵᱟᱹᱲᱤᱡ ᱜᱷᱚᱴᱚᱱᱟ᱾ ᱚᱱᱟᱜᱮ ᱟᱹᱞᱤᱧ ᱯᱟᱥᱴᱟ ᱥᱮᱫ ᱠᱷᱚᱱ ᱞᱤᱧ ᱢᱮᱛᱟ ᱠᱚ ᱠᱟᱱᱟ᱾ ᱡᱚᱠᱷᱚᱱ ᱨᱟᱡᱟ ᱨᱟᱢ ᱢᱳᱦᱚᱱ ᱨᱟᱭ ᱱᱤᱭᱟᱹ ᱠᱚ ᱵᱤᱨᱩᱫᱽ ᱨᱮ, ᱥᱚᱛᱤᱫᱟᱦᱚ ᱵᱤᱨᱩᱫᱽ ᱨᱮᱭ ᱞᱟᱹᱲᱦᱟᱹᱭ ᱞᱮᱱᱟ, ᱡᱟᱦᱟᱸᱭ ᱚᱠᱚᱭ ᱦᱚᱸ ᱵᱟᱠᱚ ᱜᱚᱲᱚᱣᱟᱭ ᱠᱟᱱ ᱛᱟᱦᱮᱱᱟ, ᱵᱨᱟᱦᱢᱚᱱ ᱥᱚᱢᱟᱡᱽ ᱦᱚᱸ ᱠᱚ ᱮᱠᱞᱟ ᱞᱮᱫᱮᱭᱟ ᱠᱚ, ᱟᱡ ᱮᱠᱞᱟ ᱜᱮ ᱥᱚᱛᱤᱫᱟᱦᱚ ᱵᱤᱨᱳᱫᱷ ᱠᱟᱛᱮ ᱮ ᱡᱤᱛᱠᱟᱹᱨ ᱞᱮᱱᱟ᱾ ᱤᱝᱨᱮᱡᱽ ᱥᱚᱨᱠᱟᱨ ᱚᱸᱰᱮ ᱜᱚᱲᱚ ᱮᱢᱟᱫᱮᱭᱟ᱾ ᱟᱵᱚ ᱦᱚᱸ ᱰᱟᱹᱱ ᱰᱟᱸᱰᱚᱢ ᱱᱤᱥᱟᱹ ᱦᱤᱥᱟᱹ ᱡᱟᱦᱟᱸ ᱨᱩᱢᱩᱜ ᱵᱩᱞᱩᱜ ᱢᱮᱱᱟᱜᱼᱟ, ᱟᱵᱚ ᱥᱚᱢᱟᱡᱽ ᱨᱮ ᱡᱟᱦᱟᱸ ᱵᱟᱹᱲᱤᱡᱟᱜ ᱢᱮᱱᱟᱜᱼᱟ, ᱱᱚᱣᱟ ᱟᱵᱚ ᱥᱚᱝᱵᱤᱫᱷᱟᱱᱮ ᱜᱚᱲᱚ ᱟᱵᱚᱱᱟ᱾ ᱥᱚᱝᱵᱤᱫᱷᱟᱱ ᱟᱨ ᱯᱩᱞᱤᱥ ᱯᱨᱚᱥᱟᱥᱚᱱ ᱡᱩᱫᱤ ᱠᱚ ᱜᱚᱲᱚ ᱟᱵᱚᱱᱟ, ᱟᱵᱚ ᱱᱤᱦᱟᱹᱛᱮ ᱱᱤᱭᱟᱹ ᱵᱮᱵᱟᱹᱲᱤᱡ ᱟᱨ ᱱᱚᱝᱠᱟ ᱠᱩᱥᱚᱝᱥᱠᱟᱨ ᱱᱤᱭᱟᱹ ᱠᱚᱫᱚ ᱵᱚᱱ ᱥᱟᱦᱟ ᱥᱟᱺᱜᱤᱧ ᱫᱟᱲᱮᱭᱟᱜᱼᱟ ᱟᱵᱚ ᱥᱟᱶᱛᱟ ᱥᱚᱢᱟᱡᱽ ᱠᱷᱚᱱ᱾ ᱢᱟ ᱮᱱᱠᱷᱟᱱ ᱟᱹᱞᱤᱧ ᱢᱮᱱ ᱠᱟᱛᱮ ᱱᱤᱭᱟᱹ ᱠᱚᱞᱤᱧ ᱢᱩᱪᱟᱹᱫ ᱠᱮᱜᱼᱟ᱾ ᱡᱚᱦᱟᱨ᱾ ᱜᱚᱢᱠᱮ, ᱟᱵᱮᱱ ᱩᱯᱨᱩᱢ? ᱟᱹᱞᱤᱧᱟᱜ ᱧᱩᱛᱩᱢ ᱫᱚ ᱥᱚᱱᱟᱛᱚᱱ ᱢᱩᱨᱢᱩ, ᱵᱟᱸᱠᱩᱲᱟ ᱡᱮᱞᱟ ᱥᱮᱸᱜᱮᱞ ᱥᱚᱵᱷᱟᱯᱚᱛᱤ᱾ ᱛᱚ ᱱᱚᱣᱟ ᱵᱤᱱᱫᱩ ᱪᱟᱸᱫᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ, ᱡᱚᱦᱟᱨ᱾ ᱛᱚ ᱱᱚᱰᱮ ᱟᱨ ᱢᱤᱫ ᱜᱚᱢᱠᱮ ᱵᱚᱱ ᱧᱟᱢ ᱠᱟᱫᱟ, ᱱᱩᱭ ᱜᱚᱢᱠᱮᱭᱟᱜ ᱠᱟᱛᱷᱟ ᱵᱚᱱ ᱦᱟᱛᱟᱣ ᱛᱟᱭᱟ ᱛᱮᱦᱮᱧ᱾ ᱟᱨ ᱱᱚᱣᱟ ᱯᱷᱟᱹᱲᱤ ᱨᱮ ᱦᱮᱡ ᱠᱟᱛᱮ ᱚᱠᱟ ᱞᱮᱠᱟᱱᱟᱜ ᱠᱟᱛᱷᱟᱭ ᱫᱚᱦᱚᱭᱟ ᱛᱮᱦᱮᱧᱟᱜ ᱫᱤᱱ ᱨᱮ, ᱛᱮᱦᱮᱧᱟᱜ ᱥᱤᱪᱩᱭᱮᱥᱚᱱ ᱨᱮ᱾ ᱦᱳᱭ ᱢᱟ ᱜᱚᱢᱠᱮ, ᱱᱚᱣᱟ ᱵᱤᱱᱫᱩ ᱪᱟᱸᱫᱟᱱ ᱟᱨ ᱥᱟᱶᱛᱟ ᱮᱵᱷᱮᱱ ᱵᱟᱨᱭᱟ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱟᱛᱟᱝ ᱫᱟᱨᱟᱢᱟ, ᱡᱚᱦᱟᱨ᱾ ᱢᱟ ᱥᱟᱱᱟᱢ ᱠᱚ ᱡᱚᱦᱟᱨ᱾ ᱜᱚᱢᱠᱮ, ᱟᱵᱮᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ, ᱥᱮᱸᱜᱮᱞ ᱯᱟᱨᱜᱟᱱᱟ, ᱯᱩᱨᱩᱞᱤᱭᱟᱹ ᱡᱮᱞᱟ, ᱦᱤᱢᱟᱝᱥᱩ ᱥᱚᱨᱮᱱ᱾ ᱛᱚ ᱛᱮᱦᱮᱧ ᱱᱚᱜᱼᱚᱭ ᱡᱮ ᱱᱚᱣᱟ ᱯᱟᱲᱟ ᱛᱷᱟᱱᱟ ᱨᱮᱱᱟᱜ ᱟᱱᱟᱲᱟ ᱯᱷᱟᱹᱲᱤ ᱨᱮᱯᱮ ᱥᱮᱴᱮᱨ ᱟᱠᱟᱱᱟ, ᱱᱤᱱᱟᱹᱜ ᱥᱟᱸᱜᱮ ᱦᱚᱲ ᱪᱮᱫᱟᱜ ᱟᱨ ᱪᱮᱫ ᱠᱷᱟᱹᱛᱤᱨ ᱯᱮ ᱥᱮᱴᱮᱨ ᱟᱠᱟᱱᱟ? ᱛᱷᱚᱲᱟ ᱫᱤᱥᱚᱢ ᱦᱚᱲ ᱯᱩᱥᱴᱟᱹᱣ ᱥᱟᱺᱦᱤᱡ ᱞᱟᱹᱭ ᱟᱠᱚ ᱢᱮ ᱵᱟ ᱥᱚᱫᱚᱨ ᱟᱠᱚ ᱢᱮ᱾ ᱛᱚ ᱛᱮᱦᱮᱧ ᱟᱵᱚ ᱥᱳᱥᱟᱞ ᱢᱤᱰᱤᱭᱟ ᱛᱟᱞᱟᱛᱮ ᱥᱟᱱᱟᱢ ᱦᱚᱲ ᱜᱮ ᱯᱟᱞᱮᱱ ᱵᱚᱱ ᱵᱟᱰᱟᱭ ᱟᱠᱟᱫ ᱜᱮᱭᱟ, ᱡᱟᱦᱟᱸ ᱯᱩᱨᱩᱞᱤᱭᱟᱹ ᱡᱮᱞᱟ ᱯᱟᱲᱟ ᱛᱷᱟᱱᱟ ᱨᱮᱭᱟᱜ ᱡᱟᱦᱟᱸ ᱫᱚ ᱪᱟᱹᱯᱩᱲᱤ ᱟᱹᱛᱩ ᱠᱟᱱᱟ, ᱱᱚᱣᱟ ᱪᱟᱹᱯᱩᱲᱤ ᱟᱹᱛᱩ ᱨᱮ ᱰᱟᱹᱱ ᱧᱩᱛᱩᱢ ᱛᱮ ᱟᱵᱚᱨᱮᱱ ᱟᱹᱫᱤᱵᱟᱹᱥᱤ ᱢᱚᱦᱤᱞᱟ ᱡᱟᱦᱟᱸᱭ ᱫᱚ ᱯᱚᱫᱚᱵᱤ ᱴᱩᱰᱩ ᱠᱚ ᱠᱩᱴᱟᱹᱢ ᱜᱚᱡ ᱠᱮᱫᱮᱭᱟ᱾ ᱟᱫᱚ ᱱᱚᱣᱟ ᱵᱟᱠᱷᱨᱟ ᱛᱮᱜᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱵᱟᱰᱟᱭ ᱠᱮᱫ ᱛᱮ ᱱᱤᱭᱟᱹ ᱢᱟᱲᱟᱝ ᱦᱚᱸ ᱢᱤᱫᱴᱤᱡ ᱥᱮᱸᱜᱮᱞ ᱚᱵᱷᱤᱭᱟᱱ ᱨᱮᱱ ᱠᱚᱨᱢᱤ ᱜᱚᱢᱠᱮ ᱢᱮᱱᱟᱭ ᱜᱮᱭᱟ, ᱢᱟᱱᱚᱛᱟᱱ ᱨᱟᱡᱮᱱᱫᱨᱚᱱᱟᱛᱷ ᱢᱟᱱᱰᱤ ᱜᱚᱢᱠᱮ᱾ ᱱᱩᱭ ᱱᱚᱣᱟ ᱯᱤᱲᱤᱛ ᱯᱚᱨᱤᱵᱟᱨ ᱥᱟᱞᱟᱜ ᱮ ᱧᱟᱯᱟᱢ ᱞᱮᱱᱟᱭ, ᱩᱱᱠᱩᱣᱟᱜ ᱫᱩᱠ ᱠᱟᱛᱷᱟᱭ ᱟᱸᱡᱚᱢ ᱞᱮᱫ ᱛᱟᱠᱚᱣᱟ᱾ ᱟᱨ ᱚᱱᱟᱛᱮ ᱟᱞᱮ ᱥᱟᱱᱟᱢ ᱠᱚᱨᱢᱤ ᱠᱚ ᱛᱮᱦᱮᱧ ᱯᱨᱚᱛᱤᱱᱤᱫᱷᱤ ᱦᱤᱥᱟᱹᱵ ᱛᱮ ᱱᱚᱣᱟ ᱪᱟᱹᱯᱩᱲᱤ ᱟᱹᱛᱩ ᱨᱮ ᱡᱟᱦᱟᱸᱭ ᱯᱤᱲᱤᱛ ᱯᱚᱨᱤᱵᱟᱨ ᱠᱟᱱᱟ, ᱰᱟᱹᱱ ᱧᱩᱛᱩᱢ ᱛᱮᱠᱚ ᱜᱚᱡ ᱟᱠᱟᱫᱮᱭᱟ, ᱩᱱᱤ ᱨᱮᱱ ᱯᱚᱨᱤᱵᱟᱨ ᱥᱟᱞᱟᱜ ᱟᱞᱮ ᱞᱮ ᱧᱟᱯᱟᱢᱮᱱᱟ᱾ ᱩᱱᱠᱩᱣᱟᱜ ᱫᱩᱠ ᱞᱮ ᱟᱞᱮ ᱞᱮ ᱵᱷᱟᱜᱽ ᱠᱮᱜᱼᱟ᱾ ᱥᱟᱞᱟᱜ ᱛᱮ ᱛᱮᱦᱮᱧ ᱡᱟᱦᱟᱸᱭ ᱠᱚ ᱵᱟᱹᱲᱤᱡ ᱠᱟᱹᱢᱤ ᱨᱮ, ᱡᱟᱦᱟᱸᱭ ᱯᱚᱫᱚᱵᱤ ᱴᱩᱰᱩ ᱡᱟᱦᱟᱸᱭ ᱰᱟᱹᱱ ᱧᱩᱛᱩᱢ ᱛᱮᱠᱚ ᱠᱩᱴᱟᱹᱢ ᱜᱚᱡ ᱠᱮᱫᱮ ᱫᱚ, ᱢᱟᱜ ᱜᱚᱡ ᱠᱮᱫᱮ ᱫᱚ, ᱩᱱᱠᱩ ᱠᱚᱴᱷᱳᱨ ᱠᱷᱚᱱ ᱠᱚᱴᱷᱳᱨ ᱥᱟᱡᱟ ᱠᱚ ᱧᱟᱢ ᱢᱟ᱾ ᱡᱟᱦᱟᱸ ᱛᱤᱱᱟᱹᱜ ᱱᱤᱛ ᱮᱨᱮᱥᱴ ᱟᱠᱟᱱᱟ ᱠᱚ ᱟᱨ ᱡᱟᱦᱟᱸᱭ ᱠᱚ ᱵᱟᱠᱚ ᱮᱨᱮᱥᱴ ᱟᱠᱟᱱᱟ, ᱩᱱᱠᱩ ᱩᱥᱟᱹᱨᱟ ᱥᱟᱺᱦᱤᱡ ᱮᱨᱮᱥᱴ ᱠᱟᱛᱮᱫ ᱥᱚᱝᱵᱤᱫᱷᱟᱱ ᱠᱟᱹᱱᱩᱱ ᱟᱫᱷᱟᱨ ᱛᱮ ᱡᱟᱦᱟᱸ ᱡᱟᱦᱟᱸ ᱥᱟᱡᱟ ᱮᱢ ᱨᱮᱱᱟᱜ ᱢᱮᱱᱟᱜᱼᱟ, ᱚᱱᱟ ᱞᱮᱠᱟᱛᱮ ᱩᱱᱠᱩ ᱥᱟᱡᱟ ᱠᱚ ᱧᱟᱢ ᱢᱟ᱾ ᱱᱚᱣᱟ ᱜᱮ ᱛᱮᱦᱮᱧ ᱱᱚᱣᱟ ᱯᱩᱞᱤᱥ ᱯᱷᱟᱹᱲᱤ ᱛᱮᱞᱮ ᱥᱮᱴᱮᱨ ᱮᱱᱟ, ᱟᱱᱟᱲᱟ ᱯᱩᱞᱤᱥ ᱯᱷᱟᱹᱲᱤ ᱛᱮ᱾ ᱛᱚ ᱛᱮᱦᱮᱧ ᱟᱨᱦᱚᱸ ᱱᱚᱣᱟ ᱠᱟᱛᱷᱟ ᱢᱮᱱ ᱥᱟᱱᱟᱧᱟ, ᱟᱵᱚ ᱥᱚᱢᱟᱡᱽ ᱨᱮ ᱫᱤᱱ ᱜᱮ ᱰᱟᱹᱱ ᱧᱩᱛᱩᱢ ᱛᱮ ᱟᱵᱚᱨᱮᱱ ᱢᱚᱦᱤᱞᱟ ᱪᱮᱛᱟᱱ ᱥᱳᱥᱚᱱ ᱪᱟᱞᱟᱜ ᱠᱟᱱᱟ, ᱜᱚᱯᱚᱡ ᱪᱟᱞᱟᱜ ᱠᱟᱱᱟ, ᱟᱹᱰᱤ ᱞᱮᱠᱟᱱ ᱱᱟᱦᱟᱪᱟᱨ ᱪᱟᱞᱟᱜ ᱠᱟᱱᱟ᱾ ᱱᱚᱣᱟ ᱞᱟᱹᱜᱤᱫ ᱤᱧᱤᱧ ᱢᱮᱱᱟ, ᱥᱚᱢᱟᱡᱽ ᱨᱮ, ᱠᱷᱟᱥ ᱠᱟᱨᱛᱮ ᱟᱹᱫᱤᱵᱟᱹᱥᱤ ᱥᱚᱢᱟᱡᱽ ᱨᱮ ᱵᱟᱨ ᱞᱮᱠᱟᱱ ᱦᱚᱲ ᱯᱩᱥᱴᱟᱹᱣ ᱥᱟᱺᱦᱤᱡ ᱠᱚ ᱫᱩᱥᱤᱫᱟᱨ ᱠᱟᱱᱟ᱾ ᱢᱤᱫ ᱫᱚ ᱦᱩᱭᱩᱜ ᱠᱟᱱᱟ ᱟᱵᱚ ᱟᱹᱛᱩ ᱴᱚᱞᱟ ᱨᱮ ᱡᱟᱦᱟᱸᱭ ᱠᱷᱟᱢ ᱠᱷᱩᱱᱴᱤ ᱢᱟᱹᱡᱷᱤ ᱯᱟᱨᱜᱟᱱᱟ ᱠᱚ ᱛᱟᱦᱮᱱ ᱠᱟᱱᱟ, ᱢᱟᱹᱡᱷᱤ ᱱᱟᱭᱠᱮ ᱜᱚᱰᱮᱛ ᱠᱚ ᱛᱟᱦᱮᱱ ᱠᱟᱱᱟ᱾ ᱢᱮᱱᱠᱷᱟᱱ ᱱᱤᱭᱟᱹ ᱚᱠᱛᱚ ᱨᱮ ᱧᱮᱞᱚᱜ ᱠᱟᱱᱟ, ᱱᱤᱛᱟᱜ ᱥᱚᱥᱱᱚᱜ ᱡᱩᱜᱽ ᱨᱮᱦᱚᱸ ᱡᱟᱦᱟᱸᱭ ᱟᱡᱟᱨ ᱨᱮᱭ ᱯᱟᱲᱟᱣ ᱠᱚᱜᱼᱟ, ᱩᱱᱤ ᱥᱚᱴᱷᱤᱠ ᱥᱟᱺᱦᱤᱡ, ᱥᱩᱴᱷᱟᱹᱢ ᱥᱟᱺᱦᱤᱡ ᱦᱚᱥᱯᱤᱴᱟᱞ ᱰᱚᱠᱴᱚᱨ ᱴᱨᱤᱴᱢᱮᱱᱴ ᱮ ᱧᱟᱢ ᱢᱟ, ᱱᱚᱣᱟ ᱨᱮᱱᱟᱜ ᱵᱩᱫᱽᱫᱷᱤ ᱫᱤᱥᱟᱹ ᱵᱟᱝ ᱠᱟᱛᱮᱫ ᱡᱮ ᱩᱱᱤ ᱵᱟᱨ ᱵᱟᱨ ᱵᱤᱢᱟᱨ ᱨᱮ ᱧᱩᱨᱩᱜ ᱠᱟᱱᱟ, ᱡᱮ ᱱᱩᱭ ᱫᱚ ᱯᱟᱞᱮᱱ ᱡᱟᱦᱟᱱᱟᱜ ᱪᱟᱞᱚᱱ ᱵᱟᱡᱽ ᱠᱟᱱᱟ, ᱱᱩᱭ ᱫᱚ ᱯᱟᱞᱮᱱ ᱡᱟᱦᱟᱸᱭ ᱰᱟᱹᱱ ᱱᱮᱸᱡᱚ ᱠᱚ ᱡᱚᱢᱮ ᱠᱟᱱᱟ᱾ ᱟᱫᱚ ᱱᱚᱣᱟ ᱨᱮᱱᱟᱜ ᱫᱤᱥᱟᱹ ᱦᱩᱫᱤᱥ ᱜᱮ ᱱᱩᱠᱩ ᱢᱟᱹᱡᱷᱤ ᱯᱟᱨᱜᱟᱱᱟ ᱠᱚ ᱮᱢᱟ ᱠᱚ ᱠᱟᱱᱟ, ᱡᱟᱦᱟᱸᱭ ᱟᱹᱛᱩ ᱨᱮ ᱢᱩᱲᱩᱫ ᱠᱷᱩᱱᱴᱤ ᱢᱮᱱᱟᱜ ᱠᱚᱣᱟ, ᱡᱟᱦᱟᱸᱭ ᱠᱷᱟᱢ ᱠᱷᱩᱱᱴᱤ ᱢᱮᱱᱟᱜ ᱠᱚᱣᱟ᱾ ᱚᱱᱟᱛᱮ ᱛᱤᱦᱤᱧ ᱟᱹᱫᱤᱵᱟᱹᱥᱤ ᱥᱮᱸᱜᱮᱞ ᱚᱵᱷᱤᱭᱟᱱ ᱢᱮᱱ ᱮᱫᱟᱭ, ᱟᱹᱛᱩ ᱟᱹᱛᱩ ᱨᱮ ᱢᱟᱹᱡᱷᱤ ᱵᱚ ᱵᱚᱫᱚᱞ ᱠᱚᱢᱟ, ᱟᱹᱛᱩ ᱵᱚ ᱵᱟᱧᱪᱟᱣ ᱢᱟ᱾ ᱱᱤᱭᱟᱹ ᱨᱮᱱᱟᱜ ᱠᱟᱨᱚᱱ ᱫᱚ ᱱᱤᱭᱟᱹ ᱠᱟᱱ ᱜᱮᱭᱟ, ᱡᱟᱦᱟᱸᱭ ᱟᱹᱛᱩ ᱨᱮ ᱡᱟᱦᱟᱸᱭ ᱢᱟᱹᱡᱷᱤ ᱵᱟᱵᱟ ᱠᱟᱱᱟᱭ, ᱠᱮᱯᱴᱮᱱ ᱠᱟᱱᱟᱭ, ᱡᱟᱦᱟᱸᱭ ᱰᱨᱟᱭᱵᱷᱟᱨ ᱠᱟᱱᱟᱭ, ᱩᱱᱤᱜᱮ ᱡᱩᱫᱤ ᱵᱩᱞ ᱵᱷᱩᱛᱟᱹᱲᱮ ᱦᱩᱭᱩᱜᱼᱟᱭ, ᱩᱱᱤᱜᱮ ᱡᱩᱫᱤ ᱴᱷᱮᱯᱟ ᱪᱷᱟᱯᱮ ᱦᱩᱭᱩᱜᱼᱟᱭ, ᱩᱱᱤᱜᱮ ᱡᱮ ᱥᱚᱝᱵᱤᱫᱷᱟᱱ ᱠᱟᱹᱱᱩᱱ ᱟᱨ ᱥᱟᱭᱮᱱᱥ ᱤᱫᱤ ᱠᱟᱛᱮ ᱱᱚᱞᱮᱡᱽ ᱵᱟᱝ ᱛᱟᱦᱮᱱ ᱛᱟᱭᱟ, ᱮᱸᱰᱮᱠᱷᱟᱱ ᱩᱱᱤ ᱫᱚ ᱰᱟᱹᱱ ᱵᱷᱩᱛ ᱜᱮ ᱧᱟᱢ ᱠᱚᱣᱟ᱾ ᱟᱨ ᱚᱱᱟ ᱠᱟᱨᱚᱱ ᱛᱮ ᱟᱵᱚ ᱵᱷᱟᱨᱚᱛ ᱫᱤᱥᱚᱢ ᱨᱮ ᱥᱟᱱᱟᱢ ᱞᱮᱠᱟᱱᱟᱜ ᱡᱟᱭᱜᱟ ᱨᱮ ᱟᱹᱫᱤᱵᱟᱹᱥᱤ ᱢᱚᱦᱤᱞᱟ ᱪᱮᱛᱟᱱ ᱨᱚᱰᱚᱡ ᱠᱚᱪᱞᱚᱱ ᱪᱟᱞᱟᱜ ᱠᱟᱱᱟ᱾ ᱟᱨ ᱩᱱᱤ ᱟᱡᱟᱨ ᱟᱠᱟᱱ ᱦᱚᱲ ᱠᱚ ᱵᱟᱭ ᱵᱮᱥᱚᱜ ᱠᱷᱟᱹᱛᱤᱨ ᱱᱩᱠᱩ ᱢᱟᱹᱡᱷᱤ ᱱᱟᱭᱠᱮ ᱜᱮ ᱩᱱᱤ ᱥᱩᱱᱩᱢ ᱜᱷᱟᱥᱟᱣ ᱞᱟᱹᱜᱤᱫ, ᱚᱡᱷᱟ ᱥᱚᱠᱷᱟ ᱴᱷᱮᱡ ᱞᱟᱹᱜᱤᱫ, ᱜᱮᱭᱟᱱ ᱜᱩᱨᱩ ᱴᱷᱮᱡ ᱞᱟᱹᱜᱤᱫ, ᱰᱟᱹᱱ ᱯᱟᱱᱛᱮ ᱞᱟᱹᱜᱤᱫ ᱠᱚ ᱜᱚᱲᱚᱣᱟᱭ ᱠᱟᱱᱟ᱾ ᱠᱟᱨᱚᱱ ᱩᱱᱤ ᱢᱟᱹᱞᱤᱠ ᱠᱟᱱᱟᱭ᱾ ᱩᱱᱤ ᱢᱟᱹᱞᱤᱠ ᱦᱩᱭ ᱠᱟᱛᱮᱫ ᱟᱡ ᱟᱹᱛᱩ ᱯᱚᱨᱤᱵᱟᱨ ᱨᱮᱱ, ᱟᱭᱟᱜ ᱜᱷᱟᱨᱚᱸᱡᱽ ᱨᱮᱱ ᱦᱚᱲ ᱠᱩᱥᱚᱝᱥᱠᱟᱨ ᱠᱚ ᱰᱩᱵᱩᱡᱚᱜ ᱠᱟᱱᱟ᱾ ᱩᱱᱠᱩ ᱵᱟᱝ ᱵᱟᱧᱪᱟᱣ ᱠᱟᱛᱮᱫ ᱱᱚᱣᱟ ᱴᱮᱠᱱᱳᱞᱚᱡᱤ ᱡᱩᱜᱽ ᱨᱮ, ᱱᱚᱣᱟ ᱥᱟᱭᱮᱱᱥ ᱡᱩᱜᱽ ᱨᱮ ᱰᱚᱠᱴᱚᱨ ᱦᱟᱥᱯᱟᱛᱟᱞ ᱨᱮ ᱵᱟᱝ ᱵᱷᱮᱡᱟ ᱠᱟᱛᱮᱫ ᱛᱮᱦᱮᱧ ᱚᱡᱷᱟ ᱠᱩᱵᱨᱟᱹᱡ ᱴᱷᱮᱡ ᱠᱚ ᱵᱷᱮᱡᱟᱭᱮᱫ ᱠᱚᱣᱟ᱾ ᱚᱱᱟ ᱠᱟᱨᱚᱱ ᱛᱮᱜᱮ ᱱᱚᱝᱠᱟᱱᱟᱜ ᱯᱚᱨᱤᱥᱛᱷᱤᱛᱤ ᱟᱹᱛᱩ ᱥᱚᱢᱟᱡᱽ ᱨᱮ ᱟᱵᱚᱣᱟᱜ ᱰᱟᱹᱱ ᱧᱩᱛᱩᱢ ᱛᱮ ᱜᱚᱡ ᱜᱚᱯᱚᱡ ᱪᱟᱞᱟᱜ ᱠᱟᱱᱟ᱾ ᱱᱚᱣᱟ ᱵᱷᱟᱨᱚᱛ ᱫᱤᱥᱚᱢ ᱯᱷᱩᱨᱜᱟᱹᱞ ᱮᱱᱟ, ᱟᱹᱰᱤ ᱟᱹᱰᱤ ᱥᱚᱢᱟᱡᱽ ᱥᱚᱥᱱᱚᱜ ᱡᱩᱜᱽ ᱨᱮ ᱪᱟᱞᱟᱣ ᱮᱱᱟ, ᱢᱮᱱᱠᱷᱟᱱ ᱮᱴᱟᱜ ᱥᱚᱢᱟᱡᱽ ᱨᱮᱫᱚ ᱦᱤᱱᱫᱩ, ᱢᱩᱥᱞᱤᱢ, ᱠᱷᱨᱤᱥᱴᱟᱱ, ᱵᱳᱫᱽᱫᱷᱚ, ᱡᱚᱭᱱᱚ, ᱥᱤᱠᱷ ᱨᱮᱫᱚ ᱰᱟᱹᱱ ᱠᱚ ᱪᱟᱵᱟᱭᱮᱱᱟ᱾ ᱢᱮᱱᱠᱷᱟᱱ ᱟᱹᱫᱤᱵᱟᱹᱥᱤ ᱥᱚᱢᱟᱡᱽ, ᱥᱟᱱᱛᱟᱲ ᱥᱚᱢᱟᱡᱽ ᱫᱚ ᱱᱤᱛ ᱦᱚᱸ ᱰᱟᱹᱱ ᱢᱮᱱᱟᱜ ᱠᱚᱣᱟ᱾ ᱡᱟᱦᱟᱸ ᱞᱮᱠᱟ ᱱᱚᱝᱠᱟᱱᱟᱜ ᱯᱚᱨᱤᱥᱛᱷᱤᱛᱤ ᱦᱩᱭᱩᱜ ᱠᱟᱱᱟ, ᱚᱱᱟ ᱰᱟᱹᱱ ᱵᱤᱨᱳᱫᱷ ᱨᱮ ᱱᱤᱛ ᱦᱚᱸ ᱯᱟᱞᱮᱱ ᱟᱹᱛᱩ ᱦᱚᱲ ᱟᱣᱟᱡᱽ ᱵᱟᱠᱚ ᱨᱟᱠᱟᱵ ᱮᱫᱟ᱾ ᱛᱤᱱᱟᱹᱜ ᱦᱚᱲ ᱫᱚᱠᱚ ᱢᱮᱱᱫᱟ, "ᱵᱟᱝ, ᱟᱹᱰᱤ ᱵᱮᱥ ᱟᱠᱟᱱᱟ, ᱯᱟᱞᱮᱱ ᱰᱟᱹᱱ ᱜᱮᱭ ᱛᱟᱦᱮᱸ ᱠᱟᱱᱟᱭᱟ, ᱜᱚᱡ ᱟᱠᱟᱱᱟᱭ, ᱥᱩᱠ ᱥᱟᱱᱛᱤ ᱨᱮᱞᱮ ᱛᱟᱦᱮᱱᱟ᱾" ᱢᱟᱥᱮ ᱟᱫᱚ ᱵᱚ ᱪᱤᱱᱛᱟᱹᱭ ᱢᱟ, ᱡᱟᱦᱟᱸᱭ ᱠᱚᱠᱚ ᱰᱟᱹᱱ ᱧᱩᱛᱩᱢ ᱛᱮ ᱠᱩᱴᱟᱹᱢ ᱜᱚᱡ ᱠᱮᱫᱮᱭᱟ, ᱟᱯᱮ ᱠᱤ ᱥᱩᱠ ᱥᱟᱱᱛᱤ ᱨᱮᱯᱮ ᱛᱟᱦᱮᱱ ᱠᱟᱱᱟ ᱥᱮᱠᱚ ᱛᱟᱦᱮᱱᱟ ᱩᱱᱠᱩ? ᱧᱤᱨ ᱵᱟᱲᱟᱭ ᱦᱩᱭᱩᱜ ᱠᱟᱱ ᱛᱟᱠᱚᱣᱟ, ᱡᱮᱞ ᱨᱮᱱᱟᱜ ᱜᱷᱟᱹᱱᱤ ᱚᱨ ᱦᱩᱭᱩᱜ ᱠᱟᱱ ᱛᱟᱠᱚᱣᱟ, ᱥᱟᱥᱟᱝ ᱥᱚᱲᱮ ᱡᱚᱢ ᱦᱩᱭᱩᱜ ᱛᱟᱠᱚᱣᱟ᱾ ᱛᱚ ᱰᱟᱹᱱ ᱜᱚᱡ ᱠᱟᱛᱮ ᱟᱢ ᱡᱩᱫᱤ ᱥᱩᱠ ᱜᱮ ᱵᱟᱢ ᱧᱟᱢ ᱞᱮᱜᱼᱟ, ᱛᱟ ᱜᱚᱡ ᱨᱮᱱᱟᱜ ᱪᱮᱫ ᱞᱟᱹᱠᱛᱤ ᱛᱟᱦᱮᱸ ᱠᱟᱱᱟ? ᱛᱚ ᱚᱱᱟ ᱢᱮᱱᱛᱮ ᱟᱵᱚ ᱥᱚᱢᱟᱡᱽ ᱨᱮ ᱱᱤᱛᱚᱜ ᱟᱹᱛᱩ ᱨᱮᱱ ᱠᱮᱯᱴᱮᱱ, ᱱᱩᱠᱩ ᱢᱟᱹᱡᱷᱤ ᱵᱟᱵᱟ ᱠᱟᱱᱟ ᱠᱚ, ᱫᱟᱹᱭᱤ ᱠᱟᱱᱟ ᱠᱚ᱾ ᱛᱮᱦᱮᱧ ᱩᱱᱤ ᱥᱤᱠᱠᱷᱤᱛᱚ, ᱵᱩᱫᱽᱫᱷᱤᱡᱤᱵᱤ, ᱜᱮᱭᱟᱱᱤ ᱦᱚᱲᱮ ᱛᱟᱦᱮᱸ ᱞᱮᱱ ᱠᱷᱟᱡ, ᱥᱚᱝᱵᱤᱫᱷᱟᱱ, ᱠᱟᱹᱱᱩᱱ ᱟᱨ ᱴᱮᱠᱱᱳᱞᱚᱡᱤ, ᱥᱟᱭᱮᱱᱥ ᱵᱟᱲᱟᱭ ᱛᱟᱦᱮᱱ ᱠᱟᱱ ᱠᱷᱟᱡ, ᱛᱮᱦᱮᱧ ᱚᱡᱷᱟ ᱚᱠᱟ ᱥᱮᱫ ᱵᱟᱭ ᱵᱷᱮᱡᱟ ᱫᱟᱲᱮᱭᱟᱠᱚ ᱠᱮᱭᱟ᱾ ᱱᱚᱝᱠᱟᱱᱟᱜ ᱟᱣᱟᱡᱽ ᱟᱹᱛᱩ ᱚᱲᱟᱜ ᱨᱮ ᱨᱟᱠᱟᱵ ᱞᱮᱱᱠᱷᱟᱱ ᱜᱮ, ᱰᱟᱹᱱ ᱧᱩᱛᱩᱢ ᱛᱮ ᱠᱟᱹᱭᱡᱟᱹ ᱠᱷᱟᱹᱯᱟᱹᱨᱤ ᱨᱟᱠᱟᱵ ᱞᱮᱱᱠᱷᱟᱱ ᱜᱮ, ᱩᱱᱤ ᱩᱱᱠᱩ ᱵᱤᱪᱟᱹᱨᱮ ᱥᱟᱢᱟᱝ ᱠᱚ ᱠᱮᱭᱟᱭ᱾ ᱱᱚᱣᱟ ᱫᱚ ᱠᱨᱟᱭᱤᱢ ᱠᱟᱱᱟ, ᱱᱚᱣᱟ ᱫᱚ ᱵᱮᱵᱟᱹᱲᱤᱡ ᱠᱟᱱᱟ᱾ ᱰᱟᱹᱱ ᱫᱚ ᱵᱟᱹᱱᱩᱜ ᱠᱚᱣᱟ, ᱰᱟᱹᱱ ᱵᱮᱱᱟᱣ ᱦᱚᱲ ᱢᱮᱱᱟᱜ ᱠᱚᱣᱟ᱾ ᱛᱮᱦᱮᱧ ᱰᱟᱹᱱ ᱥᱮᱫ ᱫᱚ ᱵᱟᱵᱚ ᱪᱟᱞᱟᱜᱼᱟ᱾ ᱡᱟᱦᱟᱸᱭ ᱟᱡᱟᱨ ᱟᱠᱟᱱ ᱠᱷᱟᱱ ᱰᱚᱠᱴᱚᱨ, ᱦᱚᱥᱯᱤᱴᱟᱞ ᱛᱮᱵᱚ ᱪᱟᱞᱟᱜᱼᱟ, ᱮᱸᱰᱮ ᱮᱱᱟᱝ ᱜᱮ ᱟᱵᱚ ᱵᱚ ᱵᱮᱥ ᱫᱟᱲᱮᱭᱟᱜᱼᱟ, ᱱᱟᱯᱟᱭ ᱨᱮᱵᱚ ᱛᱟᱦᱮᱱ ᱫᱟᱲᱮᱭᱟᱜᱼᱟ᱾ ᱫᱚᱥᱨᱟ ᱛᱤᱧ ᱢᱮᱱᱟ, ᱟᱹᱫᱤᱵᱟᱹᱥᱤ ᱥᱚᱢᱟᱡᱽ ᱨᱮ ᱡᱟᱦᱟᱸᱭ ᱢᱮᱱᱟᱜ ᱠᱚᱣᱟ ᱪᱟᱹᱠᱨᱤᱡᱤᱵᱤ, ᱟᱹᱫᱤᱵᱟᱹᱥᱤᱭᱟᱜ ᱟᱭᱰᱮᱱᱴᱤᱴᱤ ᱨᱮᱱᱟᱜ ᱞᱟᱵᱷ ᱠᱟᱛᱮ ᱱᱤᱛᱚᱜ ᱠᱚ ᱱᱚᱠᱨᱤ ᱪᱟᱹᱠᱨᱤ ᱠᱟᱱᱟ, ᱢᱮᱱᱠᱷᱟᱱ ᱟᱵᱚ ᱥᱚᱢᱟᱡᱽ ᱨᱮ ᱥᱮ ᱡᱚᱛᱚ ᱥᱚᱢᱟᱡᱽ ᱨᱮᱵᱚ ᱞᱟᱹᱭᱟ, ᱵᱩᱫᱽᱫᱷᱤᱡᱤᱵᱤ ᱠᱟᱱᱟ ᱠᱚ, master, doctor, engineer, professor, police ᱯᱨᱚᱥᱟᱥᱚᱱ, ᱡᱟᱦᱟᱸ ᱛᱤᱱᱟᱹᱜ ᱟᱹᱫᱤᱵᱟᱹᱥᱤ ᱠᱚ ᱵᱮᱱᱟᱣ ᱟᱠᱟᱱᱟ, ᱢᱮᱱᱠᱷᱟᱱ ᱟᱹᱛᱩ ᱫᱤᱥᱚᱢ ᱨᱮ ᱠᱩᱥᱚᱝᱥᱠᱟᱨ ᱪᱟᱞᱟᱜ ᱠᱟᱱᱟ, ᱰᱟᱹᱱ ᱧᱩᱛᱩᱢ ᱛᱮ ᱜᱚᱡ ᱜᱚᱯᱚᱡ ᱪᱟᱞᱟᱜ ᱠᱟᱱᱟ, ᱨᱩᱢᱩᱜ ᱪᱟᱞᱟᱜ ᱠᱟᱱᱟ, ᱵᱩᱞᱩᱜ ᱪᱟᱞᱟᱜ ᱠᱟᱱᱟ᱾ ᱱᱚᱣᱟ ᱤᱫᱤ ᱠᱟᱛᱮ ᱟᱹᱛᱩ ᱫᱤᱥᱚᱢ ᱨᱮᱵᱚ ᱥᱚᱪᱮᱛᱚᱱ ᱠᱚᱣᱟ᱾ ᱱᱚᱣᱟ ᱞᱟᱹᱜᱤᱫ ᱱᱩᱠᱩ ᱵᱩᱫᱽᱫᱷᱤᱡᱤᱵᱤᱭᱟᱜ ᱢᱮᱫ ᱵᱟᱝ ᱵᱩᱥᱟᱹᱲᱚᱜ ᱠᱟᱱᱟ᱾ ᱛᱚ ᱱᱩᱜᱼᱩ ᱱᱩᱠᱩ ᱠᱟᱱᱟ ᱠᱚ, ᱱᱩᱠᱩ ᱦᱚᱸ ᱫᱚᱥᱨᱟ ᱠᱟᱭᱛᱮ ᱢᱟᱨᱟᱝ ᱫᱩᱥᱤᱫᱟᱨ᱾ ᱛᱮᱦᱮᱧ ᱟᱹᱫᱤᱵᱟᱹᱥᱤᱭᱟᱜ ᱟᱭᱰᱮᱱᱴᱤᱴᱤ ᱛᱮᱢ ᱱᱩᱠᱨᱤ ᱠᱟᱱᱟ, ᱢᱮᱱᱠᱷᱟᱱ ᱟᱢᱟᱜ ᱟᱹᱫᱤᱵᱟᱹᱥᱤ ᱥᱚᱢᱟᱡᱽ ᱛᱩᱯᱩᱫ ᱠᱟᱱᱟ ᱠᱚ, ᱜᱚᱯᱚᱡ ᱠᱟᱱᱟ ᱠᱚ, ᱚᱱᱟ ᱥᱚᱢᱟᱡᱽ ᱚᱠᱟ ᱞᱮᱠᱟᱨᱮ ᱱᱮᱭᱟᱭ ᱠᱚ ᱧᱟᱢᱟ, ᱚᱠᱟ ᱞᱮᱠᱟᱨᱮ ᱥᱩᱞᱩᱠ ᱠᱚ ᱛᱟᱦᱮᱱᱟ, ᱱᱚᱣᱟ ᱞᱟᱹᱜᱤᱫ ᱫᱤᱥᱟᱹ ᱦᱩᱫᱤᱥ ᱵᱟᱢ ᱮᱢᱟ? ᱛᱮᱦᱮᱧ ᱟᱹᱫᱤᱵᱟᱹᱥᱤ ᱥᱚᱢᱟᱡᱽ ᱡᱩᱫᱤ ᱪᱟᱵᱟᱜᱼᱟ, ᱟᱹᱫᱤᱵᱟᱹᱥᱤ ᱦᱚᱲ ᱠᱚ ᱡᱩᱫᱤ ᱜᱩᱡᱩᱜᱼᱟ, ᱟᱢᱟᱜ ᱱᱩᱠᱨᱤ ᱦᱚᱸ ᱵᱟᱭ ᱛᱟᱦᱮᱱᱟ, ᱟᱢᱟᱜ ᱵᱚᱝᱥᱚ ᱯᱚᱨᱚᱢᱯᱚᱨᱟ ᱦᱚᱸ ᱵᱟᱠᱚ ᱱᱩᱠᱨᱤ ᱫᱟᱲᱮᱭᱟᱜᱼᱟ᱾ ᱛᱮᱦᱮᱧ ᱟᱹᱫᱤᱵᱟᱹᱥᱤ ᱢᱮᱱᱟᱜ ᱵᱚᱱ ᱛᱮᱜᱮ, ᱛᱮᱦᱮᱧ ᱟᱹᱫᱤᱵᱟᱹᱥᱤᱭᱟᱜ ᱦᱟᱥᱟ ᱵᱷᱟᱥᱟ ᱟᱭᱰᱮᱱᱴᱤᱴᱤ ᱢᱮᱱᱟᱜ ᱠᱟᱨᱚᱱ ᱛᱮᱜᱮ ᱛᱮᱦᱮᱧ ᱟᱢ ᱥᱟᱨᱴᱤᱯᱷᱤᱠᱮᱴ ᱮᱢ ᱧᱟᱢ ᱟᱠᱟᱫᱼᱟ, ᱟᱨ ᱚᱱᱟ ᱛᱮᱜᱮ ᱱᱚᱠᱨᱤ ᱪᱟᱹᱠᱨᱤ ᱨᱮ ᱚᱜᱽᱨᱟᱫᱷᱤᱠᱟᱨ ᱠᱟᱛᱮ ᱟᱢᱮᱢ ᱱᱚᱠᱨᱤ ᱠᱟᱱᱟ᱾ ᱚᱱᱟᱛᱮ ᱤᱧᱟᱹᱜ ᱢᱮᱱ, ᱱᱩᱠᱩ ᱵᱩᱫᱽᱫᱷᱤᱡᱤᱵᱤ ᱠᱚ, ᱢᱟᱥᱴᱟᱨ, ᱰᱚᱠᱴᱚᱨ, ᱤᱧᱡᱤᱱᱤᱭᱟᱨ, ᱯᱨᱚᱯᱷᱮᱥᱚᱨ ᱦᱚᱸ ᱱᱤᱛ ᱟᱵᱚᱣᱟᱜ ᱥᱚᱢᱟᱡᱽ ᱥᱩᱫᱷᱟᱹᱨ ᱞᱟᱹᱜᱤᱫ ᱠᱟᱹᱢᱤ ᱨᱮᱠᱚ ᱜᱚᱲᱚᱜ ᱢᱟ, ᱟᱨ ᱱᱩᱠᱩ ᱢᱟᱹᱡᱷᱤ ᱵᱟᱵᱟ ᱦᱚᱸ ᱟᱵᱚ ᱟᱹᱛᱩ ᱟᱹᱛᱩ ᱨᱮ ᱵᱤᱪᱟᱹᱨ ᱠᱟᱛᱮᱫ ᱡᱟᱦᱟᱸᱭ ᱚᱞ ᱯᱟᱲᱦᱟᱣ ᱟᱠᱟᱱᱟᱭ, ᱥᱚᱝᱵᱤᱫᱷᱟᱱ ᱠᱟᱹᱱᱩᱱᱮ ᱵᱟᱲᱟᱭᱟᱭ, ᱱᱚᱝᱠᱟᱱ ᱦᱚᱲ ᱵᱚ ᱪᱩᱱᱟᱹᱣ ᱠᱚᱢᱟ᱾ ᱟᱨ ᱡᱩᱫᱤ ᱡᱟᱦᱟᱸᱭ ᱢᱟᱹᱡᱷᱤ ᱵᱟᱵᱟ ᱵᱟᱝ ᱦᱚᱸᱭ ᱚᱞ ᱯᱟᱲᱦᱟᱣ ᱟᱠᱟᱱᱟᱭ, ᱮᱱᱛᱮ ᱨᱮᱦᱚᱸ ᱡᱩᱫᱤ ᱩᱱᱤ ᱥᱚᱝᱵᱤᱫᱷᱟᱱ ᱠᱟᱹᱱᱩᱱ ᱟᱫᱷᱟᱨ ᱨᱮ ᱵᱟᱲᱟᱭᱟᱭ, ᱟᱹᱭᱩᱱ ᱠᱟᱹᱱᱩᱱ ᱨᱮ ᱵᱩᱡᱟᱭ, ᱠᱩᱥᱚᱝᱥᱠᱟᱨᱮ ᱵᱩᱡᱷᱟᱹᱣᱟᱭ, ᱟᱨ ᱟᱵᱚ ᱥᱚᱢᱟᱡᱽ ᱜᱩᱡᱩᱜ ᱠᱟᱱ ᱱᱚᱣᱟ ᱵᱟᱧᱪᱟᱣ ᱞᱟᱹᱜᱤᱫ ᱟᱭᱟᱜ ᱵᱤᱪᱟᱹᱨ ᱛᱟᱭ ᱢᱮᱱᱟᱜᱼᱟ, ᱮᱸᱰᱮᱠᱷᱟᱱ ᱚᱱᱠᱟᱱ ᱢᱟᱹᱡᱷᱤ ᱵᱟᱵᱟ ᱜᱮᱭ ᱛᱟᱦᱮᱸ ᱦᱚᱪᱚᱣᱟᱱ᱾ ᱩᱱᱠᱩ ᱞᱟᱹᱜᱤᱫ ᱫᱚ ᱟᱹᱰᱤ ᱥᱟᱨᱦᱟᱣ ᱛᱟᱦᱮᱱ ᱠᱟᱱᱟ᱾ ᱛᱚ ᱛᱮᱦᱮᱧᱟᱜ ᱫᱤᱱ ᱨᱮ ᱱᱤᱱᱟᱹᱜ ᱜᱮ ᱤᱧᱟᱹᱜ ᱢᱮᱱ, ᱫᱤᱥᱚᱢ ᱦᱚᱲ ᱠᱚ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱥᱟᱞᱠᱷᱟᱱ ᱢᱩᱨᱢᱩᱣᱟᱜ ᱟᱹᱭᱩᱨ ᱛᱮ ᱵᱷᱟᱨᱚᱛ ᱨᱮᱭᱟᱜ ᱮᱭᱟᱭ ᱨᱟᱡᱽ ᱨᱮ ᱱᱚᱣᱟ ᱠᱟᱹᱢᱤ ᱪᱟᱞᱟᱜ ᱠᱟᱱᱟ᱾ ᱦᱟᱺᱰᱤ ᱥᱮ ᱨᱩᱢᱩᱜ ᱵᱩᱞᱩᱜ, ᱰᱟᱹᱱ ᱰᱟᱸᱰᱚᱢ, ᱥᱟᱢᱟᱡᱤᱠ ᱵᱚᱦᱤᱥᱠᱟᱨ ᱵᱚ ᱪᱟᱵᱟᱭᱟ᱾ ᱱᱚᱣᱟᱛᱮ ᱡᱟᱭᱜᱟ ᱡᱟᱭᱜᱟ ᱨᱮ ᱱᱚᱣᱟ ᱚᱵᱷᱤᱡᱟᱱᱮ ᱪᱟᱞᱟᱣ ᱠᱟᱜᱼᱟ ᱟᱨ ᱯᱩᱞᱤᱥ ᱯᱨᱚᱥᱟᱥᱚᱱ, ᱛᱷᱟᱱᱟ ᱠᱚᱣᱟᱜ SP, DM, BDO, ᱨᱟᱡᱽᱯᱟᱞ, ᱨᱟᱥᱴᱨᱚᱯᱚᱛᱤ ᱫᱷᱟᱹᱵᱤᱡ ᱱᱩᱭᱟᱜ ᱢᱮᱢᱳᱨᱮᱱᱰᱟᱢ ᱮᱢ ᱢᱮᱱᱟᱜᱼᱟ ᱡᱮ ᱟᱹᱫᱤᱵᱟᱹᱥᱤ ᱥᱚᱢᱟᱡᱽ ᱨᱮ ᱡᱚᱱᱚᱛᱚᱱᱛᱨᱚ ᱟᱨ ᱜᱚᱱᱚᱛᱚᱱᱛᱨᱚ ᱞᱟᱹᱜᱩᱜ ᱢᱟ᱾ ᱟᱨ ᱱᱚᱜᱼᱚᱭ ᱡᱮ ᱰᱟᱹᱱ ᱟᱹᱫᱤᱵᱟᱹᱥᱤ ᱥᱚᱢᱟᱡᱽ ᱨᱮ ᱪᱟᱵᱟᱜ ᱢᱟ, ᱥᱚᱛᱤᱫᱟᱦᱚ ᱯᱨᱚᱛᱷᱟ ᱞᱮᱠᱟᱜᱮ ᱱᱚᱣᱟ ᱰᱟᱹᱱ ᱯᱨᱚᱛᱷᱟ ᱡᱟᱦᱟᱸ ᱟᱹᱫᱤᱵᱟᱹᱥᱤ ᱥᱚᱢᱟᱡᱽ ᱨᱮ ᱪᱟᱞᱟᱜ ᱠᱟᱱᱟ, ᱱᱚᱣᱟ ᱥᱚᱢᱟᱯᱛᱚᱜ ᱢᱟ᱾ ᱢᱮᱱᱠᱷᱟᱱ ᱡᱟᱦᱟᱸᱭ ᱠᱚ ᱟᱹᱛᱩ ᱫᱤᱥᱚᱢ ᱨᱮᱱ ᱦᱚᱲ ᱠᱚ ᱰᱟᱹᱱ ᱧᱩᱛᱩᱢ ᱨᱮᱯᱮ ᱯᱨᱚᱛᱟᱨᱚᱱᱚᱜ ᱠᱟᱱᱟ, ᱰᱟᱹᱱ ᱧᱩᱛᱩᱢ ᱛᱮᱯᱮ ᱱᱟᱦᱟᱪᱟᱨ ᱦᱚᱪᱚᱜ ᱠᱟᱱᱟ, ᱟᱯᱮ ᱢᱮᱱᱟᱹᱧ ᱱᱚᱣᱟ ᱫᱚ ᱠᱨᱟᱭᱤᱢ ᱠᱮᱥ ᱠᱟᱱᱟ᱾ ᱯᱩᱞᱤᱥ ᱯᱨᱚᱥᱟᱥᱚᱱ ᱴᱷᱮᱱ ᱥᱟᱦᱟᱨᱟ ᱦᱟᱛᱟᱣ ᱯᱮ, ᱜᱚᱲᱚ ᱦᱟᱛᱟᱣ ᱯᱮ, ᱵᱟᱝᱠᱷᱟᱱ ᱵᱟᱝ ᱯᱮ ᱫᱟᱲᱮᱭᱟᱜ ᱠᱷᱟᱱ ᱟᱹᱫᱤᱵᱟᱹᱥᱤ ᱥᱮᱸᱜᱮᱞ ᱚᱵᱷᱤᱭᱟᱱ ᱠᱟᱨᱡᱽᱠᱚᱨᱛᱟ ᱥᱟᱞᱟᱜ ᱟᱯᱮ ᱡᱳᱜᱟᱡᱳᱜᱽ ᱠᱟᱛᱮᱫ ᱱᱚᱣᱟ ᱨᱮᱱᱟᱜ ᱪᱮᱫ ᱞᱮᱠᱟᱨᱮ ᱯᱮ ᱵᱟᱧᱪᱟᱣ ᱫᱟᱲᱮᱭᱟᱜᱼᱟ, ᱱᱚᱣᱟ ᱦᱚᱸ ᱟᱯᱮ ᱠᱩᱨᱩᱢᱩᱴᱩᱭ ᱯᱮ᱾ ᱡᱤᱣᱤᱫ ᱛᱟᱦᱮᱱ ᱨᱮᱜᱮ ᱟᱯᱮ ᱵᱟᱧᱪᱟᱜ ᱨᱮᱱᱟᱜ ᱠᱩᱨᱩᱢᱩᱴᱩᱭ ᱢᱮ᱾ ᱠᱟᱨᱚᱱ ᱪᱮᱫᱟᱜ? ᱟᱢ ᱛᱮ ᱟᱢ ᱜᱮ ᱵᱟᱧᱪᱟᱜ ᱨᱮᱱᱟᱜ ᱠᱩᱨᱩᱢᱩᱴᱩᱭ ᱢᱮ᱾ ᱛᱤᱦᱤᱧ ᱥᱮᱸᱜᱮᱞ ᱚᱵᱷᱤᱭᱟᱱ ᱫᱚ ᱞᱟᱹᱭᱮᱫᱼᱟᱭ, ᱰᱟᱹᱱ ᱯᱨᱚᱛᱷᱟ ᱵᱚ ᱪᱟᱵᱟᱭᱟ᱾ ᱢᱟᱱᱮ ᱰᱟᱹᱱ ᱫᱚ ᱥᱚᱢᱟᱡᱽ ᱨᱮ ᱵᱟᱹᱱᱩᱜ ᱠᱚᱣᱟ, ᱮᱱᱛᱮ ᱨᱮᱦᱚᱸ ᱡᱩᱫᱤ ᱰᱟᱹᱱ ᱧᱩᱛᱩᱢ ᱛᱮ ᱡᱟᱦᱟᱸᱭ ᱯᱮ ᱱᱟᱦᱟᱨ ᱪᱚᱨᱪᱚᱜ ᱠᱟᱱᱟ, ᱟᱯᱮ ᱜᱮ ᱠᱩᱨᱩᱢᱩᱴᱩᱭ ᱦᱩᱭᱩᱜᱼᱟ ᱟᱹᱫᱤᱵᱟᱹᱥᱤ ᱥᱮᱸᱜᱮᱞ ᱚᱵᱷᱤᱭᱟᱱ ᱵᱟᱲᱟᱭ ᱪᱚ, ᱩᱱᱤ ᱥᱟᱞᱟᱜ ᱜᱟᱛᱮ, ᱯᱩᱞᱤᱥ ᱯᱨᱚᱥᱟᱥᱚᱱ ᱴᱷᱮᱡ ᱜᱚᱲᱚ ᱦᱟᱛᱟᱣ, ᱛᱚᱵᱮ ᱮᱱᱟᱝ ᱜᱮ ᱟᱢ ᱦᱚᱸᱢ ᱵᱟᱧᱪᱟᱣ ᱫᱟᱲᱮᱭᱟᱜᱼᱟ ᱟᱨ ᱥᱚᱢᱟᱡᱽ ᱨᱮ ᱱᱟᱣᱟ ᱞᱮᱠᱟᱱᱟᱜ ᱯᱚᱨᱤᱵᱚᱨᱛᱚᱱ ᱦᱮᱡ ᱫᱟᱲᱮᱭᱟᱜᱼᱟ, ᱡᱟᱦᱟᱸᱛᱮ ᱟᱹᱫᱤᱵᱟᱹᱥᱤ ᱥᱚᱢᱟᱡᱽ ᱨᱮ ᱵᱟᱹᱲᱤᱡ ᱡᱤᱣᱤ ᱥᱟᱦᱟ ᱠᱟᱛᱮᱫ ᱵᱮᱥ ᱡᱤᱣᱤ ᱟᱯᱱᱟᱨ ᱠᱟᱛᱮᱫ ᱟᱹᱫᱤᱵᱟᱹᱥᱤ ᱥᱚᱢᱟᱡᱽ ᱨᱮ ᱡᱩᱢᱤᱫᱚᱜ ᱫᱟᱲᱮᱭᱟᱜᱼᱟ ᱵᱚ ᱟᱨ ᱢᱟᱨᱟᱝ ᱵᱚ ᱚᱫᱷᱤᱠᱟᱨ ᱟᱛᱮᱫ ᱟᱵᱚ ᱵᱚ ᱡᱤᱛᱠᱟᱹᱨ ᱫᱟᱲᱮᱭᱟᱜᱼᱟ᱾ ᱱᱚᱣᱟ ᱜᱮ ᱤᱧ ᱫᱤᱥᱚᱢ ᱦᱚᱲ ᱯᱟᱦᱴᱟ ᱥᱮᱫ ᱠᱷᱚᱱᱟᱜ ᱥᱟᱸᱫᱮᱥ ᱮᱢ ᱥᱟᱱᱟ ᱠᱤᱫᱤᱧᱟ᱾ ᱢᱟ ᱮᱸᱰᱮᱠᱷᱟᱱ ᱥᱟᱱᱟᱢ ᱠᱚ ᱫᱚᱦᱲᱟ ᱠᱟᱭᱛᱮ ᱤᱧ ᱯᱟᱦᱴᱟ ᱥᱮᱫ ᱠᱷᱚᱱᱟᱜ ᱦᱩᱞᱥᱟᱹᱭ ᱡᱚᱦᱟᱨ᱾ ᱛᱚ ᱜᱚᱢᱠᱮ, ᱟᱨ ᱢᱤᱫ ᱠᱩᱠᱞᱤ, ᱟᱹᱫᱤᱵᱟᱹᱥᱤ ᱥᱮᱸᱜᱮᱞ ᱚᱵᱷᱤᱡᱟᱱ ᱛᱟᱢᱟᱢ ᱢᱤᱫᱴᱟᱝ ᱵᱷᱟᱨᱚᱛ ᱫᱤᱥᱚᱢ ᱨᱮ ᱠᱟᱹᱢᱤ ᱠᱟᱱᱟᱭ, ᱮᱭᱟᱭ ᱨᱟᱡᱽᱡᱚ ᱨᱮ ᱠᱟᱹᱢᱤ ᱠᱟᱱᱟᱭ, ᱢᱮᱱᱠᱷᱟᱱ ᱢᱤᱰᱤᱭᱟ ᱠᱚᱴᱷᱮᱱ ᱠᱚᱞ ᱦᱤᱡᱩᱜ ᱠᱟᱱᱟ ᱵᱟᱨ ᱵᱟᱨ, ᱡᱚᱠᱷᱚᱱ ᱰᱟᱹᱱ ᱧᱩᱛᱩᱢ ᱛᱮᱠᱚ ᱠᱩᱴᱟᱹᱢ ᱜᱚᱡᱮᱫ ᱠᱚᱣᱟ, ᱡᱚᱠᱷᱚᱱ ᱦᱟᱥᱟ ᱡᱟᱭᱜᱟ ᱠᱚ ᱨᱮᱡᱮᱫ ᱠᱚᱣᱟ, ᱛᱚᱠᱷᱚᱱ ᱢᱤᱰᱤᱭᱟ ᱠᱚ ᱠᱚᱞᱮᱫ ᱠᱚᱣᱟ, ᱫᱟᱫᱟ ᱥᱮ ᱜᱚᱢᱠᱮ, ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱜᱚᱢᱠᱮ ᱠᱚᱣᱟᱜ ᱱᱟᱢᱵᱟᱨ ᱮᱢᱟ ᱞᱮᱯᱮ᱾ ᱟᱞᱮ ᱴᱷᱮᱱ ᱠᱚ ᱯᱷᱳᱱ ᱮᱫᱟ, ᱩᱱᱠᱩ ᱠᱚ ᱞᱟᱹᱭ ᱮᱫᱟ ᱡᱮ ᱜᱚᱢᱠᱮ ᱠᱚᱣᱟᱜ ᱱᱟᱢᱵᱟᱨ ᱮᱢᱟ ᱞᱮᱯᱮ᱾ ᱱᱩᱠᱩ ᱜᱚᱢᱠᱮ ᱠᱚ ᱥᱮ ᱱᱩᱠᱩ ᱠᱚ ᱵᱚᱭᱦᱟ ᱠᱚ ᱵᱟᱧᱪᱟᱣ ᱠᱚ ᱞᱟᱹᱜᱤᱫ ᱞᱟᱦᱟ ᱛᱮᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱵᱟᱝ ᱠᱚ ᱠᱷᱚᱡᱮᱫ ᱠᱚᱣᱟ, ᱢᱮᱱᱠᱷᱟᱱ ᱜᱷᱚᱴᱚᱱᱟ ᱜᱷᱚᱴᱟᱣ ᱠᱟᱛᱮ ᱠᱚ ᱠᱷᱚᱡᱮᱫ ᱠᱚᱣᱟ᱾ ᱱᱩᱠᱩ ᱵᱟᱠᱷᱨᱟ ᱛᱮ ᱪᱮᱫ ᱞᱮᱠᱟᱱ ᱥᱟᱸᱫᱮᱥ ᱵᱮᱱ ᱟᱲᱛᱤ ᱟᱠᱚᱣᱟ? ᱛᱚ ᱱᱚᱣᱟ ᱠᱟᱛᱷᱟ ᱱᱤᱱᱟᱹᱜ ᱜᱤᱧ ᱢᱮᱱᱟ, ᱛᱮᱦᱮᱧ ᱯᱟᱞᱮᱱ ᱱᱚᱣᱟ ᱫᱤᱥᱚᱢ ᱨᱮᱜᱮ ᱟᱹᱫᱤᱵᱟᱹᱥᱤ ᱵᱟᱝ ᱟᱨ ᱡᱟᱦᱟᱸᱭ ᱵᱟᱹᱥᱤ ᱜᱮ ᱥᱟᱱᱟᱢ ᱦᱚᱲᱟᱜ ᱛᱤᱨᱮ ᱥᱢᱟᱨᱴ ᱯᱷᱳᱱ ᱢᱮᱱᱟᱜᱼᱟ᱾ ᱢᱮᱱᱠᱷᱟᱱ ᱥᱢᱟᱨᱴ ᱯᱷᱳᱱ ᱢᱮᱱᱟᱜ ᱠᱷᱟᱱ ᱚᱲᱟᱜ ᱨᱮ ᱫᱩᱲᱩᱵ ᱠᱟᱛᱮᱫ ᱜᱮ ᱫᱮᱥ ᱫᱩᱱᱤᱭᱟᱹ ᱨᱮᱱᱟᱜ ᱜᱚᱴᱟ ᱣᱟᱨᱞᱰ ᱨᱮᱱᱟᱜ ᱜᱷᱚᱴᱚᱱᱟᱢ ᱵᱟᱰᱟᱭ ᱫᱟᱲᱮᱭᱟᱜ ᱠᱟᱱᱟ᱾ ᱛᱚ ᱛᱤᱦᱤᱧ ᱡᱟᱦᱟᱸᱭ ᱠᱚ ᱡᱩᱫᱤ ᱟᱹᱫᱤᱵᱟᱹᱥᱤ ᱥᱮᱸᱜᱮᱞ ᱚᱵᱷᱤᱭᱟᱱᱟᱜ ᱡᱟᱦᱟᱸ ᱠᱟᱹᱢᱤ ᱠᱟᱱ ᱛᱟᱭᱟ, ᱦᱟᱥᱟ ᱵᱷᱟᱥᱟ ᱡᱟᱹᱛᱤ ᱫᱷᱚᱨᱚᱢ ᱤᱫᱤ ᱠᱟᱛᱮᱫ, ᱨᱩᱢᱩᱜ ᱵᱩᱞᱩᱜ ᱰᱟᱹᱱ ᱰᱟᱸᱰᱚᱢ ᱪᱟᱵᱟ ᱤᱫᱤ ᱠᱟᱛᱮᱫ, ᱱᱚᱣᱟ ᱟᱯᱮ ᱡᱩᱫᱤ ᱯᱮ ᱠᱩᱥᱤᱭᱟᱜ ᱠᱟᱱ ᱠᱷᱟᱱ, ᱟᱯᱮ ᱩᱥᱟᱹᱨᱟ ᱥᱟᱺᱦᱤᱡ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱜᱟᱛᱮᱜ ᱯᱮ᱾ ᱠᱟᱨᱚᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱᱟᱜ ᱫᱚ ᱮᱡᱮᱱᱰᱟ ᱠᱟᱱᱟ, ᱮᱠᱞᱟ ᱛᱮᱫᱚ ᱛᱤᱥ ᱦᱚᱸ ᱵᱟᱭ ᱫᱟᱲᱮᱭᱟᱜᱼᱟ, ᱵᱟᱭ ᱥᱚᱢᱵᱷᱚᱵᱟ᱾ ᱟᱢ ᱤᱧ ᱦᱟᱹᱱᱤ ᱥᱟᱱᱟᱢ ᱦᱚᱲ ᱜᱟᱛᱮ ᱠᱟᱛᱮᱫ, ᱥᱟᱱᱟᱢ ᱦᱚᱲ ᱢᱤᱞᱟᱹᱣ ᱠᱟᱛᱮᱫ ᱟᱵᱚᱣᱟᱜ ᱥᱚᱢᱟᱡᱽ ᱵᱚ ᱫᱩᱞᱟᱹᱲᱟᱜ ᱠᱟᱱ ᱠᱷᱟᱱ, ᱟᱵᱚ ᱵᱚ ᱫᱩᱞᱟᱹᱲᱚᱜ ᱠᱟᱱ ᱠᱷᱟᱱ, ᱟᱵᱚ ᱢᱤᱫ ᱵᱚ ᱜᱚᱲᱚᱜᱼᱟ, ᱟᱵᱚ ᱵᱚ ᱡᱩᱢᱤᱫᱚᱜᱼᱟ, ᱛᱚᱵᱮ ᱮᱱᱟᱝ ᱜᱮ ᱟᱵᱚ ᱱᱚᱝᱠᱟᱱᱟᱜ ᱚᱱᱱᱭᱟᱭ ᱚᱛᱛᱟᱪᱟᱨ ᱠᱷᱚᱱᱟᱜ ᱵᱟᱧᱪᱟᱜ ᱰᱟᱦᱟᱨ ᱵᱚ ᱧᱟᱢ ᱫᱟᱲᱮᱭᱟᱜᱼᱟ᱾ ᱱᱤᱭᱟᱹᱜᱮ ᱫᱤᱥᱚᱢ ᱦᱚᱲ ᱴᱷᱮᱡ ᱤᱧᱟᱹᱜ ᱢᱮᱱ ᱠᱟᱱᱟ ᱱᱚᱣᱟ ᱤᱫᱤ ᱠᱟᱛᱮᱫ᱾ ᱛᱚ ᱱᱚᱣᱟ ᱵᱤᱸᱫᱩ ᱪᱟᱸᱫᱟᱱ ᱟᱨ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱫᱟᱢᱟᱱ ᱥᱚᱢᱚᱭ ᱮᱢ ᱞᱟᱹᱜᱤᱫ ᱱᱚᱣᱟ ᱵᱟᱨᱭᱟ ᱪᱮᱱᱮᱞ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ᱾ ᱥᱟᱱᱟᱢ ᱠᱚ ᱡᱚᱦᱟᱨ᱾